ᱨᱮᱭᱟᱜ ᱫᱚ ᱡᱚᱛᱚ ᱠᱷᱚᱡ ᱟᱹᱰᱤ ᱢᱟᱨᱟᱝ ᱞᱟᱹᱲᱦᱟᱹᱭ ᱛᱟᱦᱮᱸ ᱠᱟᱱᱟ, ᱟᱹᱰᱤ ᱢᱟᱨᱟᱝ ᱟᱵᱚ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱠᱚᱪᱞᱚᱱ ᱛᱟᱦᱮᱸ ᱠᱟᱱᱟ, ᱡᱟᱦᱟᱸ ᱞᱟᱹᱲᱦᱟᱹᱭ ᱨᱮᱫᱚ ᱟᱵᱚᱨᱮᱱ ᱦᱟᱲᱟᱢ ᱵᱩᱰᱷᱤ ᱟᱠᱟᱱ ᱦᱚᱲ ᱠᱚ ᱵᱟᱝ ᱠᱚ ᱫᱟᱹᱲ ᱫᱟᱲᱮᱭᱟᱜ ᱛᱮ ᱩᱱᱠᱩ ᱫᱚ ᱟᱹᱰᱤ ᱜᱟᱱ ᱚᱲᱟᱜ ᱠᱚᱨᱮ ᱜᱮᱠᱚ ᱜᱤᱛᱤᱡ ᱟᱠᱟᱱ ᱛᱟᱦᱮᱱᱟ᱾ ᱚᱠᱚᱭ ᱫᱚᱭ ᱨᱩᱣᱟᱹᱜ ᱠᱟᱱ ᱛᱟᱦᱮᱱᱟ, ᱚᱠᱚᱭ ᱫᱚ ᱪᱮᱫ ᱪᱚᱭ ᱪᱮᱠᱟ ᱠᱟᱱᱟ᱾ ᱟᱪᱠᱟ ᱛᱮ ᱱᱚᱣᱟ ᱞᱟᱹᱲᱦᱟᱹᱭ ᱮᱦᱚᱵ ᱮᱱᱟ, ᱚᱠᱟ ᱥᱮᱡᱚᱜᱼᱟᱭ ᱵᱟᱠᱚ ᱫᱟᱹᱲ ᱫᱟᱲᱮᱭᱟᱫᱟᱜ ᱛᱮ ᱟᱹᱰᱤ ᱜᱟᱱ ᱫᱚ ᱚᱲᱟᱜ ᱵᱷᱤᱛᱨᱤ ᱨᱮᱜᱮ ᱠᱚ ᱨᱟᱯᱟᱜ ᱜᱚᱡ ᱮᱱᱟ᱾ ᱢᱟᱱᱮ ᱩᱱ ᱡᱚᱠᱷᱟᱡ ᱫᱚ ᱥᱟᱹᱣᱲᱤ ᱚᱲᱟᱜ ᱛᱟᱦᱮᱸ ᱠᱟᱱᱟ ᱛᱚ, ᱴᱤᱱ ᱚᱲᱟᱜ ᱠᱚᱫᱚ ᱵᱟᱭ ᱛᱟᱦᱮᱸ ᱠᱟᱱᱟ᱾ ᱟᱨ ᱱᱚᱛᱮ ᱞᱮᱠᱟ ᱱᱚᱝᱠᱟ ᱠᱷᱟᱯᱨᱟ ᱚᱲᱟᱜ ᱫᱚ ᱟᱥᱟᱢ ᱨᱮᱫᱚ ᱵᱟᱹᱱᱩᱜᱼᱟ᱾ ᱩᱱᱠᱩ ᱢᱟ ᱚᱱᱮ ᱚᱱᱠᱟ ᱠᱚ ᱜᱚᱡ ᱮᱱᱟ᱾ ᱚᱠᱚᱭ ᱠᱚ ᱜᱤᱫᱽᱨᱟᱹ ᱫᱚ ᱟᱠᱚᱨᱮᱱ ᱮᱸᱜᱟᱛ ᱟᱯᱟᱛ ᱵᱟᱠᱚ ᱟᱹᱛᱠᱤᱨ ᱫᱟᱲᱮᱭᱟᱜ ᱠᱚᱣᱟ, ᱚᱱᱠᱟᱱ ᱚᱱᱠᱟᱱ ᱜᱤᱫᱽᱨᱟᱹ ᱠᱚᱫᱚ ᱢᱟᱫ ᱠᱷᱩᱪᱤ ᱵᱮᱱᱟᱣ ᱠᱟᱛᱮ ᱩᱱᱠᱩ ᱞᱟᱡ ᱠᱚᱨᱮ ᱦᱩᱲᱩᱝ ᱠᱟᱛᱮ ᱠᱚ ᱦᱩᱲᱩᱝ ᱜᱚᱡ ᱠᱮᱫ ᱠᱚᱣᱟ ᱟᱨ ᱠᱚ ᱵᱤᱫ ᱠᱟᱜ ᱠᱚᱣᱟ᱾ ᱚᱱᱠᱟᱱᱟᱜ ᱚᱱᱱᱭᱟᱭ ᱟᱨ ᱚᱛᱛᱟᱪᱟᱨ ᱥᱟᱦᱟᱣ ᱠᱟᱛᱮ ᱨᱮᱦᱚᱸ 70 ᱵᱤᱜᱷᱟᱹ, 80 ᱵᱤᱜᱷᱟᱹ, ᱚᱠᱚᱭᱟᱜ ᱫᱚ 100 ᱵᱤᱜᱷᱟᱹ, ᱵᱩᱡᱷᱟᱹᱣ ᱠᱟᱜ ᱯᱮ, ᱚᱱᱟ ᱫᱚ ᱯᱟᱴᱟ ᱠᱚᱨᱟ ᱦᱟᱥᱟ ᱠᱚ ᱧᱤᱨ ᱵᱟᱹᱜᱤ ᱠᱟᱛᱮ ᱱᱤᱛᱚᱜ ᱫᱚ ᱦᱟᱸᱰᱮ ᱱᱟᱰᱮ ᱵᱤᱨ ᱦᱟᱥᱟ ᱠᱚᱨᱮ ᱢᱮᱱᱟᱜ ᱞᱮᱭᱟ᱾ ᱟᱨ ᱟᱞᱮ ᱟᱥᱟᱢ ᱨᱮᱫᱚ ᱱᱤᱛ ᱫᱷᱟᱹᱵᱤᱡ ST ᱡᱩᱲᱩ ᱫᱚ ᱵᱟᱞᱮ ᱧᱟᱢ ᱟᱠᱟᱫᱼᱟ᱾ ᱡᱮᱞᱮᱠᱟ ᱟᱯᱮ ᱱᱚᱰᱮ ᱫᱚ ST ᱡᱩᱲᱩ ᱯᱮ ᱧᱟᱢ ᱟᱠᱟᱫ ᱛᱟᱵᱚᱱᱟ, ᱵᱟᱝ? ᱟᱯᱮᱭᱟᱜ ᱨᱚᱲ, ᱟᱞᱮᱭᱟᱜ ᱨᱚᱲ, ᱟᱯᱮᱭᱟᱜ ᱵᱮᱵᱚᱦᱟᱨ, ᱟᱞᱮᱭᱟᱜ ᱵᱮᱵᱚᱦᱟᱨ ᱢᱤᱫ ᱜᱮᱭᱟ ᱥᱮ ᱵᱟᱝ? ᱱᱚᱣᱟ ᱵᱷᱟᱨᱚᱛ ᱫᱤᱥᱚᱢ ᱦᱚᱸ ᱢᱤᱫ ᱜᱮᱭᱟ, ᱱᱚᱣᱟ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱦᱚᱸ ᱢᱤᱫ ᱜᱮᱭᱟ᱾ ᱤᱠᱷᱟᱹᱱ ᱮᱱ ᱨᱮᱦᱚᱸ ᱟᱞᱮ ᱫᱚ ᱚᱸᱰᱮᱱ ᱠᱚ ᱡᱟᱦᱟᱸᱭ ᱵᱚᱰᱚ ᱟᱨ ᱟᱦᱚᱢ ᱠᱚᱣᱟᱜ ᱤᱪᱪᱷᱟ ᱵᱟᱹᱱᱩᱜ ᱛᱮ ᱟᱞᱮ ᱪᱮᱛᱟᱱ ᱨᱮᱫᱚ ᱱᱤᱛ ᱫᱷᱟᱹᱵᱤᱡ ST ᱡᱩᱲᱩ ᱮᱢᱚᱜ ᱨᱮᱭᱟᱜ ᱫᱚ ᱵᱟᱠᱚ ᱵᱤᱪᱟᱹᱨᱮᱫᱼᱟ᱾ ᱟᱨ ᱟᱞᱮ ᱫᱚ ᱢᱤᱫ ᱦᱤᱥᱟᱹᱵ ᱛᱮ ᱵᱷᱟᱨᱚᱛ ᱫᱤᱥᱚᱢ ᱠᱷᱚᱱ ᱜᱮᱫ ᱟᱠᱟᱫ ᱞᱮᱠᱟ ᱢᱮᱱᱟᱜ ᱞᱮᱭᱟ, ᱢᱟᱱᱮ ᱦᱟᱹᱴᱤᱧ ᱜᱮᱭᱟᱞᱮ᱾ ᱡᱩᱫᱤ ᱵᱷᱟᱨᱚᱛ ᱫᱤᱥᱚᱢ ᱢᱤᱫ ᱜᱮ ᱛᱟᱦᱮᱸ ᱠᱟᱱᱟ, ᱮᱸᱰᱮᱠᱷᱟᱱ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱢᱤᱫ ᱥᱟᱱᱛᱟᱞ ᱟᱹᱫᱤᱵᱟᱹᱥᱤ ᱠᱚᱜᱮ ᱡᱩᱫᱤ ST ᱡᱩᱲᱩ ᱠᱚ ᱧᱟᱢ ᱠᱮᱫᱟ, ᱮᱸᱰᱮᱠᱷᱟᱱ ᱟᱞᱮ ᱟᱥᱟᱢ ᱨᱮᱱ ᱪᱮᱫᱟᱜ ᱵᱟᱠᱚ ᱮᱢ ᱠᱮᱞᱮᱭᱟ? ᱵᱟᱝ ᱮᱢᱚᱜ ᱡᱟᱹᱨᱩᱲ ᱠᱚᱜᱼᱟ, ᱤᱠᱷᱟᱹᱱ ᱵᱟᱠᱚ ᱮᱢ ᱟᱠᱟᱣᱟᱫ ᱞᱮᱭᱟ᱾ ᱢᱟᱱᱮ ᱫᱚ ᱟᱞᱮ ᱵᱷᱟᱨᱚᱛ ᱫᱤᱥᱚᱢ ᱥᱚᱝᱵᱤᱫᱷᱟᱱ ᱞᱟᱛᱟᱨ ᱨᱮ ᱢᱮᱱᱟᱜ ᱞᱮ ᱨᱮᱦᱚᱸ, ᱚᱱᱟ ᱨᱮᱭᱟᱜ ᱡᱩᱲᱩ ᱫᱚ ᱱᱤᱛ ᱦᱚᱸ ᱵᱟᱞᱮ ᱧᱟᱢ ᱟᱠᱟᱫᱼᱟ᱾ ᱟᱨ ᱟᱞᱮ ᱫᱚ ᱜᱮᱫ ᱵᱷᱮᱜᱟᱨ ᱜᱮᱞᱮ ᱛᱟᱦᱮᱸ ᱠᱟᱱᱟ᱾ ᱩᱭᱦᱟᱹᱨ ᱯᱮ, ᱥᱤᱧ ᱪᱟᱸᱫᱚᱭ ᱨᱟᱠᱟᱵ ᱞᱮᱱᱠᱷᱟᱱ ᱜᱚᱴᱟ ᱫᱷᱟᱹᱨᱛᱤ ᱢᱟᱨᱥᱟᱞᱚᱜᱼᱟ, ᱵᱟᱝ? ᱤᱠᱷᱟᱹᱱ ᱟᱞᱮ ᱟᱥᱟᱢ ᱫᱤᱥᱚᱢ ᱞᱟᱹᱜᱤᱫ ᱫᱚ ᱫᱷᱟᱹᱨᱛᱤ ᱫᱚ ᱵᱟᱝ ᱢᱟᱨᱥᱟᱞᱚᱜᱼᱟ, ᱟᱞᱮ ᱞᱟᱹᱜᱤᱫ ᱫᱚ ᱧᱩᱛ ᱜᱮ ᱛᱟᱦᱮᱱᱟ᱾ ᱢᱟᱱᱮ ᱟᱞᱮ ᱫᱚ ᱚᱸᱰᱮ ᱟᱹᱫᱤᱵᱟᱹᱥᱤ ᱥᱟᱱᱛᱟᱞ ᱠᱟᱱ ᱨᱮᱦᱚᱸ ᱞᱮ, ᱟᱞᱮᱭᱟᱜ ᱡᱟᱹᱛ ᱫᱚ ᱚᱸᱰᱮ ᱫᱚ ᱵᱟᱹᱱᱩᱜᱼᱟ᱾ ᱟᱞᱮᱭᱟᱜ ᱡᱟᱹᱛ ᱫᱚ ᱟᱥᱟᱢ ᱨᱮᱫᱚ ᱯᱮ ᱵᱟᱲᱟᱭ ᱜᱮᱭᱟ, ᱡᱚᱛᱚ ᱠᱷᱚᱡ ᱥᱟᱸᱜᱮ ᱪᱟ ᱵᱟᱜᱟᱱ ᱮᱨᱤᱭᱟ ᱢᱮᱱᱟᱜᱼᱟ᱾ ᱟᱫᱚ ᱟᱞᱮ ᱦᱚᱸ ᱚᱱᱟ ᱪᱟ ᱫᱟᱨᱮ ᱨᱮᱠᱚ ᱢᱮᱥᱟᱞ ᱟᱠᱟᱫ ᱞᱮᱭᱟ᱾ ᱟᱯᱮ ᱫᱚᱯᱮ ᱪᱟ ᱫᱟᱨᱮ ᱠᱟᱱᱟ, ᱟᱨ ᱚᱱᱟᱛᱮ ᱮᱥᱴᱤ ᱡᱩᱲᱩ ᱵᱟᱠᱚ ᱮᱢᱟᱞᱮ ᱠᱟᱱᱟ᱾ ᱤᱠᱷᱟᱹᱱ ᱱᱚᱣᱟ ᱫᱚ ᱟᱞᱮᱭᱟᱜ ᱥᱮ ᱟᱵᱚᱣᱟᱜ ᱯᱷᱟᱱᱰᱟᱢᱮᱱᱴᱟᱞ ᱨᱟᱭᱤᱴ ᱠᱟᱱᱟ, ᱢᱳᱣᱞᱤᱠ ᱚᱫᱷᱤᱠᱟᱨ ᱠᱟᱱᱟ, ᱡᱟᱱᱟᱢ ᱨᱮᱭᱟᱜ ᱚᱫᱷᱤᱠᱟᱨ ᱠᱟᱱᱟ᱾ ᱵᱟᱝ, ᱱᱚᱣᱟ ᱵᱷᱟᱨᱚᱛ ᱫᱤᱥᱚᱢ ᱨᱮᱱ ᱯᱨᱚᱛᱷᱚᱢ ᱢᱟᱹᱱᱢᱤ ᱡᱩᱫᱤ ᱠᱚ ᱡᱟᱦᱟᱸᱭ ᱠᱟᱱ ᱠᱷᱟᱡ, ᱩᱱᱠᱩ ᱫᱚ ᱟᱹᱫᱤᱵᱟᱹᱥᱤ ᱠᱟᱱᱟ ᱠᱚ, ᱚᱥᱴᱨᱤᱠ ᱜᱩᱥᱴᱤ ᱨᱮᱱ ᱦᱚᱲ ᱠᱟᱱᱟ ᱠᱚ᱾ ᱟᱨ ᱚᱱᱟ ᱢᱮᱱᱛᱮ ᱱᱤᱛ ᱦᱚᱸ ᱚᱱᱟ ᱜᱟᱨᱡᱟᱣ ᱟᱞᱮ ᱵᱟᱞᱮ ᱨᱟᱲᱮᱡ ᱟᱠᱟᱜᱼᱟ᱾ ᱚᱱᱟ ᱡᱩᱲᱩ ᱠᱷᱚᱡᱚᱜ ᱞᱟᱹᱜᱤᱫ 2007 24 ᱱᱚᱵᱷᱮᱢᱵᱚᱨ ᱦᱤᱞᱳᱜ ᱟᱥᱟᱢ ᱨᱮᱭᱟᱜ ᱨᱟᱡᱽᱫᱷᱟᱱᱤ ᱜᱩᱣᱟᱦᱟᱴᱤ ᱫᱤᱥᱯᱩᱨ ᱞᱮ ᱪᱟᱞᱟᱣ ᱞᱮᱱᱟ᱾ ᱟᱨ ᱚᱱᱟ ᱜᱩᱣᱟᱦᱟᱴᱤ ᱫᱤᱥᱯᱩᱨ ᱨᱮᱦᱚᱸ ᱞᱚᱪᱷᱢᱤ ᱩᱨᱟᱣ ᱧᱩᱛᱩᱢᱟᱱ ᱠᱩᱲᱤ ᱜᱤᱫᱽᱨᱟᱹ ᱦᱚᱲᱢᱚ ᱠᱷᱚᱱ ᱠᱤᱪᱨᱤᱡ ᱠᱚ ᱚᱨ ᱩᱰᱩᱝ ᱠᱮᱫ ᱛᱟᱭᱟ ᱟᱨ ᱜᱚᱴᱟ ᱨᱟᱡᱽᱫᱷᱟᱱᱤ ᱠᱚ ᱫᱟᱹᱣᱲᱟᱣ ᱠᱮᱫᱮᱭᱟ᱾ ᱤᱠᱷᱟᱹᱱ ᱵᱷᱟᱨᱚᱛ ᱫᱤᱥᱚᱢ ᱨᱮ ᱟᱹᱰᱤ ᱟᱭᱢᱟ ᱫᱚᱞ ᱥᱚᱝᱜᱚᱴᱷᱚᱱ ᱢᱮᱱᱟᱜ ᱠᱚᱣᱟ, ᱟᱹᱰᱤ ᱱᱮᱛᱟ ᱢᱮᱱᱟᱜ ᱠᱚᱣᱟ, ᱟᱹᱰᱤ ᱟᱭᱢᱟ ᱟᱹᱭᱩᱨᱤᱭᱟᱹ ᱢᱮᱱᱟᱜ ᱠᱚᱣᱟ, ᱚᱠᱚᱭ ᱦᱚᱸ ᱢᱤᱫ ᱠᱟᱛᱷᱟ ᱦᱚᱸ ᱵᱟᱠᱚ ᱟᱣᱟᱡᱽ ᱞᱮᱫᱟ᱾ ᱛᱚ ᱩᱭᱦᱟᱹᱨ ᱯᱮ, ᱟᱵᱚᱣᱟᱜ ᱡᱟᱹᱛᱤ ᱪᱮᱛᱟᱱ ᱫᱩᱞᱟᱹᱲ ᱫᱚ ᱛᱤᱱᱟᱹᱜ ᱢᱮᱱᱟᱜᱼᱟ᱾ ᱡᱟᱹᱛᱤ ᱪᱮᱛᱟᱱ ᱫᱩᱞᱟᱹᱲ ᱫᱚ ᱮᱠᱫᱚᱢ ᱟᱫ ᱟᱠᱟᱱ ᱜᱮᱭᱟ, ᱵᱟᱹᱱᱩᱜ ᱜᱮᱭᱟ᱾ ᱟᱨ ᱩᱱᱨᱮ ᱚᱱᱠᱟᱛᱮ ᱩᱱᱠᱩ ᱢᱟ ᱩᱱᱤ ᱢᱟᱭ ᱠᱚ ᱚᱨ ᱩᱰᱩᱝ ᱠᱟᱛᱮ ᱜᱚᱴᱟ ᱜᱩᱣᱟᱦᱟᱴᱤ ᱠᱚ ᱫᱟᱹᱣᱲᱟᱹᱣ ᱠᱮᱫᱮ ᱜᱮᱭᱟ᱾ ᱤᱠᱷᱟᱹᱱ ᱤᱱᱟᱹ ᱛᱟᱭᱱᱚᱢ ᱡᱟᱦᱟᱸ ᱛᱤᱱᱟᱹᱜ ᱦᱚᱲ ᱦᱟᱱᱛᱮ ᱱᱟᱛᱮ, ᱤᱧ ᱦᱚᱧ ᱛᱟᱦᱮᱸ ᱠᱟᱱᱟ ᱚᱱᱟᱨᱮ, ᱟᱨ ᱤᱧᱟᱹᱜ ᱢᱮᱫ ᱛᱮ ᱧᱮᱞ ᱠᱮᱫ ᱠᱚᱣᱟ ᱚᱸᱰᱮᱱ ᱠᱚ ᱯᱩᱞᱤᱥ ᱯᱨᱚᱥᱟᱥᱚᱱ ᱱᱚᱝᱠᱟ ᱱᱮᱨᱠᱚᱲ ᱴᱷᱮᱸᱜᱟ ᱛᱮ, ᱮᱢᱟᱱ ᱴᱷᱮᱸᱜᱟ ᱛᱮ ᱟᱵᱚᱨᱮᱱ ᱡᱟᱦᱟᱸᱭ ᱠᱚᱠᱚ ᱥᱮᱱ ᱞᱮᱱᱟ ᱚᱸᱰᱮ, ᱫᱮᱭᱟ ᱨᱮ ᱫᱤᱲᱤᱢ ᱫᱤᱲᱤᱢ ᱫᱟᱞ ᱠᱟᱛᱮ ᱚᱠᱚᱭ ᱫᱚᱭ ᱟᱫᱷᱟ ᱢᱚᱨᱟᱜ ᱠᱟᱱᱟ, ᱚᱠᱚᱭ ᱫᱚᱭ ᱴᱮᱠᱚᱵ ᱴᱮᱠᱚᱵᱚᱜ ᱠᱟᱱᱟ, ᱚᱱᱟ ᱡᱤᱯᱥᱤ ᱞᱮᱠᱟᱱ ᱜᱟᱹᱰᱤ ᱨᱮ ᱪᱟᱯᱟᱫ ᱞᱟᱫᱮ ᱠᱟᱛᱮ ᱵᱨᱚᱦᱢᱚᱯᱩᱛᱨᱚ ᱜᱟᱰᱟ ᱨᱮ ᱦᱟᱡᱟᱨ ᱦᱟᱡᱟᱨ ᱠᱚ ᱟᱹᱛᱩ ᱜᱤᱰᱤ ᱠᱟᱜ ᱠᱚᱣᱟ᱾ ᱩᱱᱟᱹᱜ ᱚᱱᱭᱟᱭ ᱟᱨ ᱚᱛᱭᱟᱪᱟᱨ ᱦᱩᱭᱮᱱᱟ᱾ ᱚᱱᱟ ᱚᱱᱭᱟᱭ ᱟᱨ ᱚᱛᱭᱟᱪᱟᱨ ᱦᱩᱭᱮᱱ ᱨᱮᱦᱚᱸ ᱟᱹᱰᱤ ᱢᱟᱨᱟᱝ ᱢᱟᱨᱟᱝ ᱨᱟᱡᱽᱱᱤᱛᱤ ᱫᱚᱞ, ᱢᱤᱫ ᱦᱤᱥᱟᱹᱵ ᱛᱮ ᱢᱮᱱ ᱜᱟᱱᱚᱜᱼᱟ, ᱟᱵᱚ ᱟᱹᱫᱤᱵᱟᱹᱥᱤ ᱠᱚᱣᱟᱜ ᱢᱟᱨᱟᱝ ᱨᱟᱡᱽᱱᱤᱛᱤ ᱫᱚᱞ ᱫᱚ ᱚᱠᱟ ᱵᱚ ᱢᱮᱛᱟᱜ ᱠᱟᱱᱟ? ᱱᱤᱛ ᱫᱚ ᱟᱵᱚᱣᱟᱜ ᱫᱤᱥᱚᱢ ᱡᱷᱟᱲᱠᱷᱚᱸᱰ, ᱡᱷᱟᱲᱠᱷᱚᱸᱰ ᱨᱮᱫᱚ ᱚᱠᱚᱭ ᱢᱮᱱᱟᱭᱟ? ᱥᱤᱵᱩ ᱥᱚᱨᱮᱱ᱾ ᱱᱤᱛᱚᱜ ᱫᱚ ᱩᱱᱤ ᱨᱮᱱ ᱦᱚᱯᱚᱱ ᱦᱮᱢᱚᱱᱛ ᱥᱚᱨᱮᱱ᱾ JMM ᱫᱚ ᱡᱚᱛᱚ ᱠᱷᱚᱡ ᱞᱟᱹᱴᱩ ᱟᱹᱫᱤᱵᱟᱹᱥᱤ ᱠᱚᱣᱟᱜ ᱨᱟᱡᱽᱱᱤᱛᱤ ᱫᱚᱞ ᱠᱟᱱᱟ᱾ ᱤᱠᱷᱟᱹᱱ ᱱᱩᱭ ᱥᱤᱵᱩ ᱥᱚᱨᱮᱱ ᱜᱮ ᱩᱱᱨᱮ ᱥᱮᱱ ᱠᱟᱛᱮ ᱜᱚᱴᱟᱭ ᱧᱮᱞ ᱟᱹᱜᱩ ᱠᱮᱫᱟ ᱟᱨ ᱚᱸᱰᱮ ᱠᱷᱚᱱᱮ ᱨᱩᱣᱟᱹᱲ ᱮᱱᱟ᱾ ᱨᱟᱸᱪᱤ ᱨᱮᱠᱚ ᱠᱩᱞᱤ ᱠᱮᱫᱮᱭᱟ, "ᱜᱩᱨᱩᱡᱤ ᱥᱤᱵᱩ ᱥᱚᱨᱮᱱ, ᱟᱯᱮ ᱨᱮᱱ ᱟᱹᱫᱤᱵᱟᱹᱥᱤ ᱟᱥᱟᱢ ᱨᱮ ᱱᱚᱝᱠᱟ ᱠᱚ ᱜᱚᱡ ᱠᱮᱫ ᱠᱚᱣᱟ, ᱞᱚᱪᱷᱢᱤ ᱩᱨᱟᱣ ᱧᱩᱛᱩᱢᱟᱱ ᱠᱩᱲᱤ ᱜᱤᱫᱽᱨᱟᱹ ᱦᱚᱲᱢᱚ ᱠᱷᱚᱡ ᱠᱤᱪᱨᱤᱡ ᱠᱚ ᱚᱨ ᱩᱰᱩᱝ ᱠᱮᱫ ᱛᱟᱭᱟ, ᱟᱢ ᱪᱮᱫ ᱮᱢ ᱢᱮᱱᱟ?" ᱩᱱᱨᱮ ᱩᱱᱤ ᱢᱮᱱ ᱠᱮᱫᱟ ᱪᱮᱫ, "ᱟᱞᱮ ᱟᱹᱫᱤᱵᱟᱹᱥᱤ ᱫᱚ ᱱᱚᱝᱠᱟ ᱜᱮᱞᱮ ᱛᱟᱦᱮᱱᱟ᱾" ᱛᱤᱱᱟᱹᱜ ᱵᱷᱟᱵᱽᱱᱟ ᱟᱨ ᱫᱩᱠ ᱨᱮᱭᱟᱜ ᱠᱟᱛᱷᱟ ᱠᱟᱱᱟ, ᱵᱟᱝ? ᱩᱱᱤ ᱡᱩᱫᱤ ᱢᱮᱱ ᱠᱮᱭᱟ, "ᱟᱭ, ᱟᱥᱟᱢ ᱨᱮᱱ ᱟᱹᱫᱤᱵᱟᱹᱥᱤ ᱠᱚ ᱱᱤᱛ ᱫᱷᱟᱹᱵᱤᱡ ST ᱡᱩᱲᱩ ᱟᱢ ᱪᱮᱫᱟᱜ ᱵᱟᱢ ᱮᱢᱟ ᱠᱚ ᱠᱟᱱᱟ?" ᱠᱮᱱᱫᱨᱚ ᱥᱚᱨᱠᱟᱨ ᱦᱚᱸᱭ ᱢᱮᱱ ᱫᱟᱲᱮ ᱠᱮᱭᱟ, "ᱱᱩᱠᱩ ᱮᱢᱟᱣᱟᱠᱚᱢ, ᱵᱟᱝᱠᱷᱟᱱ ᱡᱚᱛᱚᱧ ᱤᱫᱤ ᱪᱟᱵᱟ ᱠᱮᱠᱚᱣᱟ᱾" ᱚᱱᱟ ᱫᱚ ᱵᱟᱝ ᱢᱮᱱ ᱠᱟᱛᱮ ᱪᱮᱫ ᱮ ᱢᱮᱱ ᱠᱮᱫᱟ? ᱵᱚᱞᱮ, "ᱟᱵᱚ ᱫᱚ ᱡᱟᱱᱟᱢ ᱠᱷᱚᱡ ᱜᱮ ᱞᱟᱝᱴᱟ ᱟᱨ ᱞᱟᱝᱴᱤ ᱜᱮᱵᱚ ᱛᱟᱦᱮᱱᱟ᱾" ᱚᱱᱠᱟ ᱵᱚ ᱛᱟᱦᱮᱱ ᱠᱟᱱᱟ ᱠᱤ? ᱵᱟᱝ, ᱚᱱᱠᱟ ᱩᱸᱫᱽᱲᱩᱢ ᱠᱟᱜᱼᱟ᱾ ᱞᱮᱠᱤᱱ ᱟᱵᱚ ᱛᱟᱞᱟᱨᱮ ᱥᱟᱹᱨᱤᱜᱮ 1980 ᱥᱟᱞ ᱠᱷᱚᱱ ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱫᱚ ᱟᱡ ᱨᱮᱱ ᱦᱚᱱ ᱟᱨ ᱦᱚᱯᱚᱱ ᱞᱮᱠᱟ ᱟᱵᱚᱭ ᱢᱚᱱᱮ ᱵᱚᱱ ᱛᱮ ᱟᱞᱮ ᱞᱟᱹᱜᱤᱫ ᱦᱚᱸ ᱩᱱᱤ ᱢᱤᱫᱴᱮᱱ ᱟᱣᱟᱡ ᱮ ᱨᱟᱠᱟᱵ ᱠᱮᱫᱼᱟ᱾ ᱟᱨ ᱡᱟᱦᱟᱸ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱞᱮᱠᱟᱛᱮ 2014 ᱨᱮ ᱡᱟᱦᱟᱸ ᱫᱚ ᱥᱳᱱᱤᱛᱯᱩᱨ ᱟᱲᱮ ᱱᱚᱣᱟ ᱥᱳᱱᱤᱛᱯᱩᱨ ᱟᱲᱮ ᱜᱮ ᱱᱚᱣᱟ ᱵᱤᱥᱱᱟᱛᱷ ᱡᱟᱯᱟᱜ ᱨᱮ ᱡᱟᱦᱟᱸ ᱫᱚ ᱛᱤᱱᱤ ᱠᱷᱩᱴᱤ ᱠᱚ ᱢᱮᱛᱟᱜᱼᱟ, ᱚᱸᱰᱮ 23 ᱴᱤ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚᱲᱟ ᱜᱤᱫᱽᱨᱟᱹ ᱦᱚᱸ ᱫᱟᱠᱟ ᱡᱚᱡᱚᱢ ᱚᱠᱛᱮ ᱵᱚᱰᱚ ᱩᱜᱽᱨᱚᱵᱟᱫᱤ NDFB ᱟᱜ ᱜᱩᱞᱤ ᱛᱮ ᱩᱱᱠᱩ ᱦᱚᱸᱠᱚ ᱜᱩᱞᱤ ᱜᱚᱡ ᱠᱮᱫ ᱠᱚᱣᱟ᱾ ᱚᱠᱚᱭ ᱪᱚ ᱫᱟᱠᱟ ᱡᱚᱡᱚᱢ ᱚᱠᱛᱮ, ᱚᱠᱚᱭ ᱫᱚ ᱫᱟᱜ ᱧᱩᱧᱩ ᱚᱠᱛᱮ, ᱱᱚᱜᱼᱚ ᱱᱚᱝᱠᱟᱱ ᱱᱟᱦᱟᱪᱟᱨ ᱠᱚᱪᱞᱚᱱ᱾ ᱚᱱᱟ ᱦᱩᱭᱮᱱ ᱥᱟᱶ ᱥᱟᱶᱛᱮ ᱯᱩᱨᱟᱹ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱚᱛ ᱡᱟᱠᱟᱛ ᱨᱮ ᱪᱟᱢᱠᱟᱣ ᱮᱱᱟ᱾ ᱟᱨ ᱟᱯᱮ ᱢᱟᱞᱫᱟ ᱨᱮᱦᱚᱸ ᱚᱱᱟ ᱧᱩᱛᱩᱢ ᱛᱮ ᱨᱮᱞ ᱨᱳᱰ ᱪᱟᱠᱟ ᱡᱟᱢ ᱦᱩᱭᱮᱱᱟ᱾ ᱟᱨ ᱱᱚᱰᱮᱱ ᱠᱚ ᱱᱮᱛᱟ ᱠᱚ ᱢᱮᱱ ᱠᱮᱜᱼᱟ, ᱟᱥᱟᱢ ᱨᱮᱱ ᱟᱹᱫᱤᱵᱟᱹᱥᱤ ᱠᱚ ᱡᱩᱫᱤ ᱜᱚᱜᱚᱡ ᱵᱟᱯᱮ ᱵᱚᱱᱫᱚᱭᱟ, ᱛᱚᱵᱮ ᱠᱷᱟᱱ ᱞᱮᱠᱷᱟ ᱞᱮᱠᱷᱟᱛᱮ ᱱᱚᱰᱮᱱ ᱠᱚ ᱵᱚᱰᱚ ᱟᱨ ᱮᱴᱟᱜ ᱡᱟᱹᱛᱤ ᱟᱞᱮ ᱦᱚᱸᱞᱮ ᱜᱚᱡ ᱠᱚᱣᱟ᱾ ᱥᱟᱱᱟᱢ ᱠᱚ ᱵᱚᱛᱚᱨᱮᱱ ᱠᱟᱨᱚᱱ ᱛᱮ 2014 ᱨᱮᱫᱚ ᱚᱞ ᱟᱣᱩᱴ ᱚᱯᱟᱨᱮᱥᱚᱱ ᱡᱟᱹᱨᱤᱭᱮᱱᱟ᱾ ᱟᱨ ᱚᱱᱟ ᱚᱞ ᱟᱣᱩᱴ ᱚᱯᱟᱨᱮᱥᱚᱱ ᱡᱟᱹᱨᱤᱭᱮᱱ ᱛᱮ ᱱᱤᱛᱚᱜ ᱡᱟᱦᱟᱸ ᱛᱤᱱᱟᱹᱜ ᱜᱮ ᱩᱜᱽᱨᱚᱵᱟᱫᱤ ᱟᱥᱟᱢ ᱨᱮᱠᱚ ᱛᱟᱦᱮᱸ ᱠᱟᱱᱟ, ᱡᱚᱛᱚ ᱥᱚᱨᱠᱟᱨ ᱴᱷᱮᱱ ᱠᱚ ᱥᱟᱨᱮᱱᱰᱟᱨ ᱮᱱᱟ᱾ ᱡᱩᱫᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱦᱩᱱᱟᱹᱝ ᱵᱟᱭ ᱛᱟᱦᱮᱸ ᱠᱚᱜᱼᱟ, ᱚᱠᱚ ᱵᱟᱰᱟᱭ ᱪᱚᱝ ᱱᱤᱛ ᱫᱷᱟᱹᱵᱤᱡ ᱦᱚᱸ ᱟᱞᱮ ᱫᱚ ᱚᱱᱠᱟ ᱜᱮᱠᱚ ᱱᱟᱦᱟᱪᱟᱨ ᱠᱚᱪᱞᱚᱱ ᱠᱮᱞᱮᱭᱟ, ᱟᱨ ᱠᱚ ᱨᱮᱡ ᱠᱮᱞᱮᱭᱟ, ᱟᱨ ᱠᱚ ᱜᱚᱡ ᱠᱮᱞᱮᱭᱟ᱾ ᱠᱟᱨᱚᱱ ᱮᱴᱟᱜ ᱱᱮᱛᱟ ᱟᱹᱭᱩᱨᱤᱭᱟᱹ ᱢᱟ ᱢᱮᱱᱟᱜ ᱠᱚᱜᱮᱭᱟ ᱥᱮᱫᱟᱭ ᱠᱷᱚᱱ, ᱩᱱ ᱚᱠᱛᱮ ᱠᱷᱚᱱ ᱟᱥᱟᱢ ᱨᱮᱦᱚᱸ ᱟᱹᱰᱤ ᱞᱮᱠᱟᱱ ᱢᱮᱱᱟᱜ ᱠᱚᱜᱮᱭᱟ᱾ ᱤᱠᱷᱟᱹᱱ ᱚᱠᱚᱭ ᱦᱚᱸ ᱱᱚᱣᱟ ᱨᱟᱥᱴᱨᱤᱭᱚ ᱮᱠᱚᱛᱟ, ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱵᱚᱱ ᱢᱤᱫ ᱜᱮᱭᱟ, ᱱᱚᱣᱟ ᱩᱭᱦᱟᱹᱨ ᱟᱨ ᱵᱤᱪᱟᱹᱨ ᱫᱚ ᱚᱠᱚᱭ ᱴᱷᱮᱱ ᱦᱚᱸ ᱵᱟᱹᱱᱩᱜᱼᱟ᱾ ᱟᱨ ᱵᱟᱹᱱᱩᱜ ᱠᱟᱨᱚᱱ ᱛᱮ ᱮᱴᱟᱜ ᱠᱚ ᱦᱚᱛᱮ ᱛᱮᱫᱚ ᱟᱯᱮ ᱠᱚᱦᱚᱸ ᱯᱟᱥᱮᱡ ᱢᱤᱫ ᱫᱤᱱ ᱦᱚᱸ ᱟᱥᱟᱢ ᱫᱚ ᱵᱟᱯᱮ ᱥᱮᱱ ᱟᱠᱟᱱᱟ, ᱵᱟᱝ? ᱦᱚᱭᱛᱳ ᱚᱠᱚᱭ ᱠᱚᱪᱚᱝ ᱯᱟᱨᱥᱚᱱᱟᱞ ᱯᱮᱲᱟ ᱦᱚᱲᱚᱜ ᱠᱚ ᱫᱤᱥᱚᱢ ᱧᱮᱞ ᱞᱮᱠᱟ ᱚᱠᱚᱭ ᱠᱚᱪᱚ ᱠᱚ ᱥᱮᱱ ᱟᱠᱟᱱ ᱢᱤᱫ ᱵᱟᱨ, ᱠᱤᱱᱛᱩ ᱟᱵᱚᱨᱮᱱ ᱡᱟᱹᱛᱤ ᱚᱸᱰᱮ ᱢᱮᱱᱟᱜ ᱠᱚᱣᱟ, ᱵᱟᱧᱪᱟᱣ ᱠᱚᱣᱟ ᱵᱚᱱ ᱢᱮᱱᱛᱮ ᱫᱚ ᱜᱚᱢᱠᱮᱭᱟᱜ ᱟᱹᱭᱩᱨ ᱵᱮᱜᱚᱨ ᱛᱮ ᱮᱴᱟᱜ ᱠᱚ ᱱᱮᱛᱟ ᱠᱚ ᱟᱹᱭᱩᱨ ᱤᱫᱤ ᱫᱟᱲᱮᱭᱟᱜ ᱵᱚᱱ ᱛᱟᱦᱮᱱᱟ? ᱵᱟᱝ᱾ ᱠᱟᱨᱚᱱ ᱩᱱᱠᱩ ᱴᱷᱮᱡ ᱫᱚ ᱡᱟᱹᱛᱤ ᱨᱮᱭᱟᱜ ᱫᱩᱞᱟᱹᱲ ᱜᱮ ᱵᱟᱹᱱᱩᱜᱼᱟ, ᱟᱹᱭᱩᱨ ᱢᱮᱭᱟᱭ ᱪᱮᱫᱟᱜ? ᱟᱨ ᱱᱩᱭ ᱜᱩᱨᱩᱡᱤ ᱨᱮᱱ ᱦᱚᱯᱚᱱ ᱦᱮᱢᱚᱱᱛ ᱥᱚᱨᱮᱱ ᱜᱮ ᱦᱚᱞᱟ ᱢᱟᱫᱷᱮᱨ ᱟᱵᱚ ᱥᱟᱱᱛᱟᱞ ᱯᱟᱨᱜᱟᱱᱟ ᱨᱮ ᱪᱤᱞᱤ ᱯᱟᱦᱟᱲᱤᱭᱟ? ᱨᱩᱵᱤᱠᱟ ᱯᱟᱦᱟᱲᱤᱭᱟ ᱠᱩᱲᱤ ᱜᱤᱫᱽᱨᱟᱹ 50 ᱴᱷᱮᱡ ᱢᱩᱥᱞᱟᱹᱭ ᱴᱩᱠᱨᱟᱹ ᱴᱩᱠᱨᱟᱹ ᱠᱮᱫᱮᱭᱟ, 50 ᱴᱷᱮᱡ᱾ ᱟᱨ ᱦᱮᱢᱚᱱᱛ ᱥᱚᱨᱮᱱ ᱠᱚ ᱠᱩᱞᱤ ᱠᱮᱫᱮᱭᱟ ᱡᱮ ᱱᱩᱭ ᱪᱮᱛᱟᱱ ᱨᱮ ᱱᱚᱝᱠᱟ ᱦᱩᱭᱮᱱ, ᱪᱮᱫ ᱮᱢ ᱢᱮᱱᱟ? ᱟᱨᱮ, ᱫᱤᱞᱞᱤ, ᱵᱳᱢᱵᱟᱭ ᱮᱢᱟᱱ ᱠᱚᱨᱮ ᱱᱚᱝᱠᱟ ᱫᱚ ᱦᱩᱭᱩᱜ ᱛᱮᱜᱮ ᱛᱟᱦᱮᱱᱟ᱾ ᱛᱚ ᱩᱭᱦᱟᱹᱨ ᱯᱮ, ᱪᱤᱞᱤ ᱠᱟᱱᱟᱭ ᱱᱩᱭ ᱫᱚ? ᱟᱵᱚ ᱞᱟᱹᱜᱤᱫ ᱫᱚᱭ ᱡᱚᱡᱚᱢᱫᱟᱨ ᱠᱟᱱ ᱜᱮᱭᱟ, ᱨᱟᱭᱠᱚᱥ ᱠᱟᱱ ᱜᱮᱭᱟ᱾ ᱟᱡ ᱵᱟᱵᱟ ᱟᱞᱮ ᱟᱥᱟᱢ ᱨᱮᱱᱮ ᱜᱚᱡ ᱠᱮᱫ ᱞᱮᱭᱟ, ᱱᱤᱛᱚᱜ ᱦᱚᱯᱚᱱ ᱛᱮᱫ ᱫᱚ ᱟᱵᱚ ᱡᱷᱟᱲᱠᱷᱚᱸᱰ ᱫᱤᱥᱚᱢ ᱨᱮᱱ ᱟᱹᱫᱤᱵᱟᱹᱥᱤ ᱡᱚᱢ ᱵᱚᱱ ᱞᱟᱹᱜᱤᱫ ᱯᱩᱨᱟᱹ ᱢᱚᱪᱟ ᱨᱮᱭ ᱥᱟᱢᱟᱝ ᱠᱟᱜ ᱵᱚᱱᱟ᱾ ᱟᱨᱮ ᱟᱹᱠᱷᱨᱤᱧ ᱠᱮᱫ ᱵᱚᱱᱟ᱾ ᱟᱵᱚᱣᱟᱜ ᱢᱟᱱ ᱤᱡᱽᱡᱚᱛ ᱫᱚ ᱢᱩᱥᱞᱟᱹ ᱴᱷᱮᱡ, ᱟᱵᱚᱣᱟᱜ ᱢᱟᱱ ᱤᱡᱽᱡᱚᱛ ᱫᱚ ᱤᱥᱟᱹᱭ ᱢᱤᱥᱚᱱᱟᱨᱤ ᱴᱷᱮᱡ᱾ ᱩᱱᱠᱩ ᱠᱚᱣᱟᱜ ᱵᱚᱛᱚᱨ ᱠᱟᱨᱚᱱ ᱛᱮ ᱱᱩᱭ ᱢᱚᱪᱟ ᱡᱟᱹᱛᱤ ᱪᱮᱛᱟᱱ ᱵᱟᱭ ᱨᱟᱲᱟ ᱫᱟᱲᱮᱭᱟᱜ ᱠᱟᱱᱟ᱾ ᱛᱤᱱᱟᱹᱜ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱚᱱᱟᱛᱮ ᱵᱚᱭᱦᱟ ᱟᱨ ᱢᱤᱥᱤ ᱠᱚ, ᱱᱤᱛ ᱟᱵᱚ ᱡᱩᱫᱤ ᱡᱟᱦᱟᱸᱭ ᱵᱟᱧᱪᱟᱣ ᱫᱟᱲᱮᱭᱟᱵᱚᱱ ᱠᱷᱟᱱ, ᱟᱵᱚ ᱥᱟᱢᱟᱝ ᱨᱮ ᱢᱤᱫᱴᱮᱱ ᱜᱮ ᱱᱮᱛᱟ ᱢᱮᱱᱟᱭᱟ, ᱟᱵᱚ ᱞᱟᱹᱜᱤᱫ ᱫᱩᱞᱟᱹᱲ ᱩᱱᱤ ᱴᱷᱮᱡ ᱢᱮᱱᱟᱜᱼᱟ᱾ ᱩᱱᱤ ᱫᱚ ᱟᱡ ᱨᱮᱱ ᱦᱚᱯᱚᱱ, ᱟᱡ ᱨᱮᱱ ᱢᱤᱥᱨᱟ, ᱟᱡ ᱨᱮᱱ ᱵᱚᱭᱦᱟ ᱞᱮᱠᱟᱭ ᱢᱚᱱᱮ ᱵᱚᱱ ᱛᱮ 70 ᱥᱟᱞᱮ ᱦᱩᱭᱮᱱ ᱨᱮᱦᱚᱸ ᱡᱩᱣᱟᱹᱱ ᱠᱚᱲᱟ ᱞᱮᱠᱟ ᱯᱟᱸᱪ ᱨᱟᱪᱮ ᱫᱟᱬᱟ ᱫᱟᱲᱮᱭᱟᱜ ᱠᱟᱱᱟ᱾ ᱦᱮᱸ ᱥᱮ ᱵᱟᱝ? ᱡᱟᱦᱟᱸᱭ ᱮᱴᱟᱜ ᱱᱮᱛᱟ ᱠᱚ ᱫᱟᱬᱟ ᱫᱟᱲᱮᱭᱟᱜ ᱠᱟᱱᱟ? ᱵᱟᱠᱚ ᱫᱟᱬᱟ ᱫᱟᱲᱮᱭᱟᱜ ᱠᱟᱱᱟ᱾ ᱥᱟᱞᱠᱷᱟᱱ ᱢᱩᱨᱢᱩ ᱴᱷᱮᱡ ᱦᱮᱞᱤᱠᱟᱯᱴᱟᱨ, ᱮᱨᱳᱯᱞᱮᱱ ᱫᱚ ᱵᱟᱹᱱᱩᱜᱼᱟ᱾ ᱥᱟᱞᱠᱷᱟᱱ ᱢᱩᱨᱢᱩ ᱴᱷᱮᱡ ᱫᱚ ᱡᱟᱹᱛᱤ ᱨᱮᱭᱟᱜ ᱢᱟᱭᱟ ᱟᱨ ᱡᱟᱹᱛᱤ ᱨᱮᱭᱟᱜ ᱫᱩᱞᱟᱹᱲ ᱢᱮᱱᱟᱜ ᱛᱮ ᱛᱤᱦᱤᱧ ᱟᱡ ᱩᱢᱮᱨᱮ ᱦᱩᱭᱮᱱ ᱨᱮᱦᱚᱸ, ᱦᱟᱲᱟᱢᱚᱜ ᱞᱟᱹᱜᱤᱫ ᱛᱤᱱᱟᱹᱜ ᱩᱢᱮᱨ? ᱥᱚᱨᱠᱟᱨᱤ ᱞᱮᱠᱟᱛᱮ 60 ᱵᱚᱪᱷᱚᱨᱮᱢ ᱦᱩᱭ ᱞᱮᱱᱠᱷᱟᱱ ᱜᱮ ᱯᱮᱱᱥᱚᱱ ᱮᱢ ᱧᱟᱢᱟ, ᱵᱟᱝ? ᱮᱱ ᱨᱮᱦᱚᱸ ᱩᱱᱤ ᱫᱚ ᱚᱱᱟ 60 ᱵᱚᱪᱷᱚᱨ ᱠᱚᱭ ᱯᱟᱨᱚᱢ ᱤᱫᱤ ᱟᱠᱟᱫᱼᱟ᱾ ᱱᱤᱛ ᱦᱚᱸ ᱟᱞᱮ ᱡᱩᱣᱟᱹᱱ ᱠᱚᱲᱟ ᱞᱮᱠᱟ ᱜᱮ ᱫᱟᱬᱟ ᱫᱟᱲᱮᱭᱟᱜᱼᱟ᱾ ᱛᱚ ᱩᱭᱦᱟᱹᱨ ᱯᱮ, ᱩᱱᱤᱭᱟᱜ ᱟᱵᱚᱣᱟᱜ ᱡᱟᱹᱛᱤ ᱪᱮᱛᱟᱱ ᱛᱤᱱᱟᱹᱜ ᱫᱩᱞᱟᱹᱲ ᱢᱮᱱᱟᱜ ᱛᱟᱭᱟ, ᱛᱤᱱᱟᱹᱜ ᱜᱚᱨᱚᱡᱽ ᱢᱮᱱᱟᱜ ᱛᱟᱭᱟ᱾ ᱟᱵᱚ ᱠᱚᱦᱚᱸ ᱵᱟᱵᱚᱱ ᱫᱟᱲᱮᱭᱟᱜᱼᱟ᱾ ᱢᱤᱫ ᱨᱟᱴᱟᱣ ᱢᱤᱫ ᱪᱟᱸᱫᱚᱢ ᱫᱟᱬᱟ ᱞᱮᱠᱷᱟᱡ ᱞᱟᱸᱜᱟ ᱜᱮᱭᱟᱭ ᱟᱹᱭᱠᱟᱹᱣ ᱠᱮᱫᱟ, ᱛᱤᱱᱟᱹᱜ ᱮᱢ ᱫᱟᱬᱟᱭᱟ? ᱤᱠᱷᱟᱹᱱ ᱜᱚᱢᱠᱮ ᱵᱟᱭ ᱞᱟᱸᱜᱟᱜᱼᱟ, ᱥᱤᱧ ᱧᱤᱫᱟᱹ ᱠᱟᱹᱢᱤ ᱟᱨ ᱠᱟᱹᱢᱤ ᱨᱮ ᱢᱮᱱᱟᱭᱟ᱾ ᱤᱧ ᱫᱚ ᱦᱟᱦᱟᱲᱟ ᱜᱤᱧ ᱵᱩᱡᱷᱟᱹᱣᱟ, ᱥᱟᱹᱨᱤᱧ ᱞᱟᱹᱭ ᱟᱯᱮ ᱠᱟᱱᱟ᱾ ᱱᱤᱭᱟᱹ ᱵᱟᱨ 4 ᱱᱚᱵᱷᱮᱢᱵᱚᱨ ᱟᱥᱟᱢ ᱨᱮᱭᱟᱜ ᱡᱟᱦᱟᱸ ᱡᱚᱱᱥᱚᱵᱷᱟ ᱦᱩᱭᱮᱱᱟ, ᱛᱤᱱᱟᱹᱜ ᱦᱚᱲ ᱯᱮ ᱥᱮᱱ ᱞᱮᱱ ᱛᱟᱵᱚᱱᱟ? ᱢᱟᱥᱮ ᱠᱟᱹᱴᱤᱡ ᱛᱤ ᱛᱩᱞ ᱯᱮ᱾ ᱟᱪᱪᱷᱟ, ᱯᱨᱟᱭ ᱥᱟᱸᱜᱮ ᱜᱮᱯᱮ ᱥᱮᱱ ᱞᱮᱱᱟ᱾ ᱚᱱᱟ ᱞᱟᱹᱜᱤᱫ ᱫᱚ ᱤᱧ ᱡᱟᱦᱟᱸ ᱛᱤᱱᱟᱹᱜ ᱟᱯᱮ ᱢᱟᱱᱮ ᱥᱟᱨᱦᱟᱣᱤᱧ ᱮᱢᱟᱣ ᱯᱮ, ᱩᱱᱟᱹᱜ ᱠᱚᱢᱚᱜᱼᱟ᱾ ᱟᱨ ᱚᱱᱟ ᱤᱧ ᱜᱚᱣᱨᱚᱵᱤᱧ ᱟᱹᱭᱠᱟᱹᱣᱮᱫᱼᱟ ᱡᱮ ᱛᱤᱦᱤᱧ ᱟᱞᱮ ᱟᱥᱟᱢ ᱨᱮᱱ ᱟᱹᱫᱤᱵᱟᱹᱥᱤ ᱠᱚ ᱜᱚᱲᱚ ᱞᱟᱹᱜᱤᱫ ᱦᱚᱸ ᱵᱟᱝᱜᱟᱞ ᱠᱷᱚᱱ, ᱱᱚᱣᱟ ᱢᱟᱞᱫᱟ ᱠᱷᱚᱱ ᱦᱚᱸ ᱢᱤᱫᱴᱮᱱ ᱡᱤᱣᱤ ᱥᱟᱨᱥᱟᱜ ᱠᱟᱱᱟ ᱡᱮ ᱩᱱᱠᱩ ᱴᱷᱮᱱ ᱱᱚᱣᱟ ᱵᱤᱪᱟᱹᱨ ᱦᱮᱡ ᱮᱱᱟ, ᱟᱞᱮ ᱟᱥᱟᱢ ᱨᱮᱱ ᱟᱹᱫᱤᱵᱟᱹᱥᱤ ᱵᱟᱞᱮ ᱜᱚᱡ ᱦᱚᱪᱚ ᱟᱠᱚᱣᱟ᱾ ᱟᱹᱰᱤ ᱜᱚᱣᱨᱚᱵᱤᱧ ᱟᱹᱭᱠᱟᱹᱣᱮᱫᱼᱟ᱾ ᱠᱟᱨᱚᱱ 75 ᱵᱚᱪᱷᱚᱨ ᱵᱷᱟᱨᱚᱛ ᱥᱟᱹᱫᱷᱤᱱ ᱠᱟᱛᱮ ᱦᱩᱭᱮᱱᱟ, ᱟᱞᱮ ᱞᱟᱹᱜᱤᱫ ᱪᱤᱞᱤ ᱦᱚᱸ ᱮᱴᱟᱜ ᱠᱷᱚᱱ ᱫᱚ ᱟᱣᱟᱡᱽ ᱵᱟᱠᱚ ᱨᱟᱠᱟᱵ ᱠᱟᱜ ᱛᱟᱦᱮᱱᱟ᱾ ᱚᱠᱚᱭ ᱠᱟᱨᱚᱱ ᱛᱮ ᱱᱤᱛᱚᱜ ᱨᱟᱠᱟᱵ ᱮᱱᱟ? ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱠᱟᱨᱚᱱ ᱛᱮ᱾ ᱱᱩᱭ ᱜᱮ ᱟᱵᱚ ᱢᱤᱫᱴᱮᱱ ᱫᱩᱞᱟᱹᱲ ᱵᱟᱵᱮᱨ ᱨᱮ ᱛᱚᱞᱮᱫ ᱵᱚᱱᱟ᱾ ᱵᱟᱝ, ᱟᱹᱫᱤᱵᱟᱹᱥᱤ ᱢᱟ ᱱᱩᱱ ᱫᱤᱱ ᱫᱷᱟᱹᱵᱤᱡ ᱜᱚᱴᱟ ᱜᱮᱵᱚᱱ ᱛᱟᱦᱮᱸ ᱠᱟᱱᱟ, ᱤᱠᱷᱟᱹᱱ ᱚᱠᱚᱭ ᱦᱚᱸ ᱢᱤᱫᱴᱮᱱ ᱫᱩᱞᱟᱹᱲ ᱵᱟᱵᱮᱨ ᱨᱮᱫᱚ ᱵᱟᱠᱚ ᱛᱚᱱᱚᱞ ᱫᱟᱲᱮ ᱟᱠᱟᱫ ᱵᱚᱱ ᱛᱟᱦᱮᱱᱟ᱾ ᱟᱵᱚ ᱫᱚᱠᱚ ᱵᱷᱮᱜᱟᱨ ᱟᱠᱟᱫ ᱵᱚᱱ ᱛᱟᱦᱮᱱᱟ᱾ ᱪᱮᱫ ᱞᱮᱠᱟ ᱠᱚ ᱵᱷᱮᱜᱟᱨ ᱟᱠᱟᱫ ᱵᱚᱱ ᱛᱟᱦᱮᱱᱟ, ᱛᱷᱚᱲᱟᱧ ᱞᱟᱹᱭ ᱟᱯᱮᱭᱟ᱾ ᱤᱧ ᱫᱚ ᱤᱧ ᱵᱟᱵᱟᱭ ᱪᱮᱫ ᱟᱹᱫᱤᱧ ᱛᱟᱦᱮᱱ, ᱡᱩᱫᱤ ᱵᱮᱴᱟ ᱡᱷᱟᱲᱠᱷᱚᱸᱰ ᱫᱤᱥᱚᱢ ᱮᱢ ᱪᱟᱞᱟᱜᱼᱟ, ᱮᱸᱰᱮᱠᱷᱟᱱ ᱟᱢ ᱫᱚ ᱦᱚᱭᱛᱳ ᱠᱚ ᱯᱩᱸᱰ ᱥᱤᱢ ᱢᱮᱭᱟ, ᱵᱟᱝᱠᱷᱟᱡ ᱠᱚ ᱦᱮᱲᱟᱜ ᱥᱤᱢ ᱢᱮᱭᱟ᱾ ᱮᱸᱜᱟᱛᱮ ᱪᱤᱞᱤᱭᱟ ᱯᱩᱸᱰ ᱥᱤᱢ ᱟᱨ ᱦᱮᱲᱟᱜ ᱥᱤᱢ? ᱯᱩᱸᱰ ᱥᱤᱢ ᱟᱨ ᱦᱮᱲᱟᱜ ᱥᱤᱢ ᱢᱟᱱᱮ ᱫᱚ ᱪᱮᱫ? ᱤᱧ ᱠᱩᱞᱤ ᱠᱮᱫᱮᱭᱟ᱾ ᱟᱫᱚᱭ ᱞᱟᱹᱭ ᱟᱹᱫᱤᱧᱟ, ᱯᱩᱸᱰ ᱥᱤᱢ ᱢᱟᱱᱮ ᱫᱚ ᱢᱟᱨᱟᱝ ᱵᱩᱨᱩ ᱴᱷᱮᱡ ᱠᱚ ᱵᱚᱸᱜᱟ ᱢᱮᱭᱟ, ᱟᱨ ᱦᱮᱲᱟᱜ ᱥᱤᱢ ᱢᱟᱱᱮ ᱡᱟᱦᱮᱨ ᱟᱭᱳ ᱴᱷᱮᱡ ᱠᱚ ᱵᱚᱸᱜᱟ ᱢᱮᱭᱟ᱾ ᱫᱷᱩᱨ, ᱚᱠᱚᱭ ᱪᱟᱞᱟᱜ ᱜᱩᱡᱩᱜ ᱫᱚ? ᱵᱚᱛᱚᱨ ᱛᱮ ᱱᱚᱰᱮ ᱦᱮᱡ ᱜᱮ ᱵᱟᱝ ᱦᱤᱡᱩᱜᱼᱟ᱾ ᱪᱮᱠᱟᱛᱮᱢ ᱧᱮᱯᱮᱞ ᱧᱟᱯᱟᱢᱚᱜᱼᱟ? ᱛᱚ ᱛᱤᱱᱟᱹᱜ ᱢᱟᱨᱟᱝ ᱥᱚᱲᱚᱡᱚᱱᱛᱨᱚ᱾ ᱤᱠᱷᱟᱹᱱ ᱱᱚᱣᱟ ᱵᱟᱵᱮᱨ ᱫᱚ ᱥᱟᱞᱠᱷᱟᱱ ᱢᱩᱨᱢᱩ ᱜᱚᱢᱠᱮ ᱥᱮᱱ ᱥᱮᱱ ᱛᱮ, ᱥᱮᱱ ᱥᱮᱱ ᱛᱮ ᱞᱟᱹᱦᱩᱫ ᱪᱟᱵᱟ ᱠᱮᱫᱟ᱾ ᱟᱨ ᱛᱚᱯᱟᱜ ᱦᱮᱡ ᱮᱱᱟ, ᱱᱤᱛᱚᱜ ᱦᱮᱡ ᱮᱱᱟ, ᱪᱤᱞᱤ ᱦᱚᱸᱠᱚ ᱡᱚᱢᱮᱧ ᱠᱟᱱᱟ᱾ ᱥᱟᱱᱟᱢ ᱵᱟᱠᱣᱟᱥ ᱟᱨ ᱯᱷᱟᱞᱛᱩ ᱠᱟᱛᱷᱟ ᱠᱟᱱᱟ, ᱦᱚᱲ ᱵᱚᱛᱚᱨ ᱦᱚᱪᱚ ᱠᱟᱛᱷᱟ ᱠᱟᱱᱟ ᱥᱟᱹᱨᱤᱭᱟᱜ᱾ ᱟᱨ ᱚᱱᱟᱛᱮ ᱟᱥᱟᱢ ᱨᱮᱱ ᱦᱚᱲ ᱦᱚᱸ ᱡᱷᱟᱲᱠᱷᱚᱸᱰ ᱥᱮ ᱵᱟᱝᱜᱟᱞ ᱱᱚᱣᱟ ᱠᱚᱨᱮ ᱦᱤᱡᱩᱜ ᱫᱚ ᱠᱷᱩᱵ ᱠᱚ ᱵᱚᱛᱚᱨᱚᱜ ᱠᱟᱱ ᱛᱟᱦᱮᱱᱟ᱾ ᱱᱤᱛᱚᱜ ᱫᱚ ᱪᱟᱵᱟᱭᱮᱱᱟ ᱚᱱᱟ ᱠᱚ᱾ ᱟᱫᱚ 4 ᱱᱚᱵᱷᱮᱢᱵᱚᱨ ᱨᱮ ᱡᱮᱞᱮᱠᱟ 2007 24 ᱱᱚᱵᱷᱮᱢᱵᱚᱨ ᱨᱮ ᱟᱵᱚ ᱪᱮᱛᱟᱱ ᱨᱮ ᱜᱚᱡ ᱜᱚᱯᱚᱡ ᱪᱟᱞᱟᱣ ᱞᱮᱱᱟ, ᱴᱷᱤᱠ ᱚᱱᱠᱟ ᱜᱮ ᱱᱤᱭᱟᱹ ᱵᱟᱨ ᱦᱚᱸ ᱢᱮᱱᱛᱮ ᱜᱟᱱᱚᱜᱼᱟ, ᱚᱸᱰᱮᱱᱤᱡ ᱥᱚᱨᱠᱟᱨ ᱟᱨ ᱚᱸᱰᱮᱱ ᱠᱚ ᱯᱩᱞᱤᱥ ᱯᱨᱚᱥᱟᱥᱚᱱ ᱫᱚ ᱟᱵᱚ ᱪᱮᱛᱟᱱ ᱨᱮ ᱱᱚᱝᱠᱟᱱᱟᱜ ᱜᱮ ᱪᱮᱠᱟᱭ ᱠᱚ ᱜᱚᱴᱟ ᱞᱮᱫᱼᱟ, ᱡᱟᱦᱟᱸ 2007 24 ᱱᱚᱵᱷᱮᱢᱵᱚᱨ ᱨᱮ ᱦᱩᱭ ᱞᱮᱱᱟ᱾ ᱚᱱᱟ ᱨᱮᱭᱟᱜ ᱥᱚᱢᱵᱚᱞ ᱵᱚᱱ ᱧᱟᱢ ᱞᱮᱫᱼᱟ᱾ ᱠᱟᱢᱟᱠᱷᱤᱭᱟ ᱥᱴᱮᱥᱚᱱ ᱨᱮ, ᱜᱩᱣᱟᱦᱟᱴᱤ ᱥᱴᱮᱥᱚᱱ ᱨᱮ ᱯᱨᱟᱭ 3:30 ᱵᱟᱡᱟ ᱜᱟᱱ ᱠᱷᱚᱡ ᱥᱮᱛᱟᱜ ᱵᱮᱞᱟ, ᱥᱮᱛᱟᱜ 3:30 ᱵᱟᱡᱟ, ᱢᱟᱱᱮ 4 ᱛᱟᱹᱨᱤᱠᱷ 3:30 ᱵᱟᱡᱟ ᱥᱮᱛᱟᱜ, ᱟᱵᱚᱨᱮᱱ ᱠᱚᱨᱢᱤ ᱠᱚᱣᱟᱜ ᱡᱷᱟᱱᱰᱟ ᱨᱮᱨᱮᱡ ᱠᱚ ᱮᱦᱚᱵ ᱠᱮᱫᱟ ᱯᱩᱞᱤᱥ, ᱵᱮᱱᱟᱨ ᱨᱮᱨᱮᱡ ᱠᱚ ᱮᱦᱚᱵ ᱠᱮᱫᱟ ᱯᱩᱞᱤᱥ᱾ ᱮᱱ ᱨᱮᱦᱚᱸ ᱟᱵᱚᱨᱮᱱ ᱠᱚᱲᱟ ᱠᱚᱠᱚ ᱛᱷᱤᱨ ᱮᱱᱟ, ᱪᱮᱫ ᱦᱚᱸ ᱵᱟᱠᱚ ᱪᱮᱠᱟ ᱞᱮᱫᱟ᱾ ᱜᱚᱢᱠᱮ ᱴᱷᱮᱡ ᱠᱷᱚᱵᱚᱨ ᱠᱚ ᱮᱢ ᱠᱮᱫ ᱛᱮ ᱜᱚᱢᱠᱮ ᱱᱚᱣᱟ ᱵᱤᱪᱟᱹᱨᱮ ᱮᱦᱚᱵ ᱮᱱᱟ᱾ ᱡᱩᱫᱤ ᱵᱟᱝ ᱵᱤᱪᱟᱹᱨ ᱠᱟᱛᱮ ᱩᱱᱠᱩ ᱡᱩᱫᱤ ᱠᱟᱰᱟ ᱵᱟᱭᱟᱨ ᱞᱮᱠᱟ ᱠᱚ ᱵᱷᱤᱲᱟᱹᱣ ᱠᱚᱜᱼᱟ, ᱪᱮᱫ ᱦᱩᱭ ᱠᱚᱜᱼᱟ? ᱚᱱᱟ ᱜᱷᱚᱴᱚᱱᱟ ᱜᱮ ᱨᱩᱣᱟᱹᱲ ᱦᱮᱡ ᱠᱚᱜᱼᱟ, ᱤᱧ ᱞᱟᱹᱭ ᱟᱯᱮ ᱠᱟᱱᱟ᱾ ᱟᱨ ᱟᱯᱮ ᱠᱚᱴᱷᱮᱡ ᱦᱚᱸ, ᱟᱞᱮ ᱠᱚᱴᱷᱮᱡ ᱦᱚᱸ, ᱟᱵᱚ ᱠᱚᱴᱷᱮᱡ ᱱᱚᱣᱟ ᱜᱚᱡ ᱜᱚᱯᱚᱡ ᱦᱩᱭ ᱫᱟᱲᱮ ᱠᱚᱜᱼᱟ᱾ ᱠᱤᱱᱛᱩ ᱥᱟᱞᱠᱷᱟᱱ ᱢᱩᱨᱢᱩ ᱜᱚᱢᱠᱮ ᱴᱷᱮᱡ ᱱᱚᱣᱟ ᱵᱤᱪᱟᱹᱨ ᱦᱮᱡ ᱮᱱᱟ ᱟᱨ ᱟᱭᱟᱜ ᱟᱜ ᱟᱨ ᱩᱯᱟᱹᱲᱤ ᱩᱰᱩᱠ ᱠᱮᱫᱟ᱾ ᱩᱱᱤᱭᱟᱜ ᱟᱜ ᱟᱨ ᱩᱯᱟᱹᱲᱤ ᱵᱚᱱ ᱧᱮᱞ ᱟᱠᱟᱫ ᱜᱮᱭᱟ, ᱪᱮᱫ ᱞᱮᱠᱟᱱᱟ? ᱩᱱᱤᱭᱟᱜ ᱟᱜ ᱟᱨ ᱩᱯᱟᱹᱲᱤ ᱫᱚ ᱪᱮᱫ ᱠᱟᱱᱟ? ᱠᱟᱜᱚᱡᱽ ᱟᱨ ᱠᱚᱞᱚᱢ᱾ ᱚᱱᱟᱭ ᱩᱰᱩᱠ ᱠᱮᱫᱟ ᱴᱮᱵᱩᱞ ᱨᱮ, 3:30 ᱵᱟᱡᱟ ᱧᱤᱫᱟᱹ ᱜᱮᱭ ᱵᱷᱤᱲᱟᱹᱣ ᱮᱱᱟ᱾ ᱚᱞᱮ ᱚᱞ ᱠᱮᱫᱟ ᱟᱨ ᱱᱚᱝᱠᱟᱱᱟᱜ ᱞᱟᱹᱴᱩ ᱢᱳᱵᱟᱭᱤᱞ ᱨᱮ ᱴᱩᱭᱴᱟᱨ ᱛᱮ ᱨᱟᱥᱴᱨᱚᱯᱚᱛᱤᱭ ᱵᱷᱮᱡᱟ ᱟᱫᱮᱭᱟ, ᱯᱨᱚᱫᱷᱟᱱ ᱢᱚᱱᱛᱨᱤᱭ ᱵᱷᱮᱡᱟ ᱟᱫᱮᱭᱟ, ᱦᱳᱢ ᱢᱤᱱᱤᱥᱴᱟᱨ ᱮ ᱵᱷᱮᱡᱟ ᱟᱫᱮᱭᱟ, ᱟᱨ ᱡᱚᱛᱚᱭ ᱠᱩᱞᱟᱜ ᱠᱚᱣᱟ ᱢᱟᱨᱟᱝ ᱢᱟᱨᱟᱝ ᱱᱮᱛᱟ ᱠᱚ᱾ ᱟᱫᱷᱟ ᱜᱷᱚᱱᱴᱟ ᱛᱮ ᱚᱸᱰᱮᱱᱟᱜ ᱟᱵᱚᱨᱮᱱ ᱵᱟᱹᱭᱨᱤ ᱯᱮᱲᱟ ᱱᱩᱠᱩ ᱯᱩᱞᱤᱥ ᱠᱚ ᱱᱚᱝᱠᱟ ᱜᱟᱛᱮ ᱠᱚ ᱮᱦᱚᱵ ᱠᱮᱫᱟ ᱵᱟᱝ, ᱛᱟᱭᱚᱢ ᱛᱮᱫᱚ ᱵᱮᱱᱟᱨ ᱠᱚ ᱟᱨ ᱡᱷᱟᱹᱱᱰᱤ ᱠᱚ ᱱᱮ ᱛᱟᱯᱮ, ᱪᱚᱞᱚ ᱵᱚᱱᱫᱷᱩ, ᱦᱟᱱᱛᱮᱜ ᱯᱮ, ᱱᱟᱛᱮᱜ ᱯᱮ, ᱪᱮᱫ ᱞᱮᱠᱟ ᱵᱚᱛᱚᱨ ᱦᱚᱪᱚ ᱠᱮᱫ ᱠᱚᱣᱟ᱾ ᱵᱚᱛᱚᱨ ᱛᱮ ᱛᱟᱭᱚᱢ ᱛᱮ 80ᱴᱤ ᱵᱟᱥ ᱦᱚᱸ ᱵᱟᱥ ᱚᱸᱰᱮᱱ ᱠᱚ ᱯᱨᱚᱥᱟᱥᱚᱱ ᱠᱚ ᱮᱢᱟᱜ ᱵᱚᱱᱟ ᱵᱟᱝ᱾ ᱟᱨᱦᱚᱸ ᱤᱫᱤ ᱠᱮᱫ ᱵᱚᱱᱟ ᱠᱚ ᱵᱟᱥ ᱛᱮ, ᱟᱹᱜᱩ ᱠᱮᱫ ᱵᱚᱱᱟ ᱠᱚ ᱵᱟᱥ ᱛᱮ, ᱡᱚᱢ ᱧᱩ ᱦᱚᱸ ᱡᱚᱢ ᱧᱩ ᱠᱚ ᱮᱢ ᱮᱱᱟ, ᱦᱮᱸ ᱥᱮ ᱵᱟᱝ? ᱚᱠᱚᱭ ᱠᱚᱯᱮ ᱡᱚᱢ ᱯᱟᱲᱟᱣ ᱞᱮᱱᱟ ᱥᱮ ᱵᱟᱝ? ᱫᱟᱜ ᱵᱚᱛᱚᱞ ᱠᱚ ᱟᱨ ᱟᱯᱮᱞ ᱠᱚ ᱟᱨ ᱪᱮᱫ ᱛᱮᱫ ᱠᱚ ᱩᱱᱟᱹᱜ ᱟᱸᱴᱮ ᱵᱚᱛᱚᱨ ᱦᱚᱪᱚ ᱠᱮᱫ ᱠᱚᱣᱟ, ᱩᱭᱦᱟᱹᱨ ᱯᱮ ᱪᱮᱫ ᱞᱮᱠᱟ᱾ ᱚᱱᱟᱛᱮ ᱜᱚᱢᱠᱮ ᱫᱚ ᱥᱟᱹᱨᱤᱜᱮ ᱡᱤᱣᱮᱫ ᱵᱚᱸᱜᱟ ᱠᱟᱱᱟᱭ, ᱥᱟᱹᱨᱤᱜᱮ ᱡᱤᱣᱮᱫ ᱵᱚᱸᱜᱟ ᱠᱟᱱᱟᱭ᱾ ᱱᱩᱭ ᱡᱤᱣᱮᱫ ᱵᱚᱸᱜᱟ ᱦᱩᱱᱟᱹᱝ ᱵᱟᱭ ᱛᱟᱦᱮᱸ ᱠᱚᱜᱼᱟ, ᱮᱸᱰᱮᱠᱷᱟᱱ ᱟᱨᱦᱚᱸ ᱢᱤᱫ ᱫᱷᱚᱢ ᱟᱯᱮ ᱥᱟᱞᱟᱜ ᱛᱮᱦᱚᱸ ᱟᱞᱮ ᱫᱚᱞᱮ ᱜᱚᱡ ᱠᱚᱜᱼᱟ᱾ ᱤᱠᱷᱟᱹᱱ ᱡᱤᱣᱮᱫ ᱵᱚᱸᱜᱟ ᱛᱟᱦᱮᱸᱭᱮᱱ ᱠᱟᱨᱚᱱ ᱛᱮ ᱱᱚᱣᱟ ᱵᱟᱝ ᱦᱩᱭ ᱫᱟᱲᱮᱭᱟᱫᱟ᱾ ᱤᱱ ᱦᱤᱞᱳᱜ ᱠᱷᱚᱱ ᱜᱮ ᱟᱞᱮ ᱞᱮ ᱵᱩᱡᱷᱟᱹᱣ ᱫᱟᱲᱮᱭᱟᱫᱟ, ᱦᱮᱸ, ᱱᱤᱛᱚᱜ ᱫᱚ ᱟᱞᱮ ᱞᱟᱹᱜᱤᱫ ᱫᱷᱟᱹᱨᱛᱤ ᱨᱮ ᱥᱤᱧ ᱪᱟᱸᱫᱚᱭ ᱨᱟᱠᱟᱵ ᱮᱱᱟ᱾ ᱟᱞᱮ ᱞᱟᱹᱜᱤᱫ ᱢᱟᱨᱥᱟᱞ ᱦᱤᱡᱩᱜ ᱜᱮᱭᱟ ᱟᱨ ᱞᱮ ᱡᱤᱛᱠᱟᱹᱨᱚᱜ ᱜᱮᱭᱟ᱾ ᱟᱫᱚ ᱚᱱᱟᱛᱮ ᱵᱚᱭᱦᱟ ᱟᱨ ᱢᱤᱥᱤ ᱠᱚ, ᱱᱚᱜᱼᱚᱭ ᱜᱚᱢᱠᱮ 1980 ᱥᱟᱞ ᱠᱷᱚᱱ ᱱᱚᱣᱟ ᱠᱟᱹᱢᱤ ᱨᱮ ᱞᱮᱛᱟᱲ ᱢᱮᱱᱟᱭᱟ᱾ ᱟᱨ ᱨᱟᱯᱛᱟᱨ ᱨᱮ ᱟᱵᱚ ᱵᱚᱱ ᱮᱦᱚᱵ ᱠᱮᱫᱟ ᱪᱟᱞᱟᱣᱮᱱ 30 ᱡᱩᱱ 2022 ᱫᱤᱞᱞᱤ ᱠᱷᱚᱱ᱾ ᱫᱤᱞᱞᱤ ᱨᱮ ᱡᱟ ᱵᱚᱱ ᱮᱦᱚᱵ ᱠᱮᱫᱟ, ᱵᱷᱟᱨᱚᱛ ᱨᱮᱭᱟᱜ ᱢᱚᱬᱮ ᱜᱚᱴᱮᱡ ᱨᱟᱡᱽ, ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱜᱚᱴᱟ ᱵᱚᱱ ᱥᱚᱵᱷᱟ ᱯᱩᱨᱟᱹᱣ ᱠᱮᱫᱟ᱾ ᱨᱟᱸᱪᱤ ᱨᱮ ᱦᱟᱥᱟ ᱵᱷᱟᱥᱟ ᱡᱤᱛᱠᱟᱹᱨ ᱢᱟᱦᱟ 22 ᱰᱤᱥᱮᱢᱵᱚᱨ ᱦᱤᱞᱳᱜ ᱵᱚᱱ ᱯᱷᱟᱭᱱᱟᱞ ᱠᱮᱫᱟ᱾ ᱵᱟᱝ, ᱞᱟᱜᱟᱛᱟᱨ ᱢᱮᱱᱟᱜ ᱵᱚᱱᱟ᱾ ᱟᱨ ᱱᱚᱣᱟ ᱞᱟᱜᱟᱛᱟᱨ ᱛᱮ ᱛᱤᱱᱟᱹᱜ ᱫᱚ ᱟᱠᱚᱣᱟᱜ ᱞᱟᱡ ᱟᱨ ᱯᱮᱴ ᱯᱚᱨᱤᱵᱟᱨ ᱞᱟᱹᱜᱤᱫ ᱠᱚ ᱠᱟᱹᱢᱤ ᱠᱟᱱ, ᱢᱤᱫ ᱵᱟᱨ ᱟᱹᱭᱩᱨᱤᱭᱟᱹ ᱥᱚᱝᱜᱚᱴᱷᱚᱱ ᱯᱚᱠᱮᱴ ᱥᱩᱥᱩᱜ ᱟᱣᱞᱟ, ᱩᱱᱠᱩ ᱯᱚᱠᱮᱴ ᱥᱩᱥᱩᱜ ᱠᱚᱫᱚ ᱱᱤᱛᱚᱜ ᱞᱟᱡ ᱦᱟᱹᱥᱩᱭᱮᱫ ᱠᱚᱣᱟ, ᱵᱚᱦᱚᱜ ᱦᱟᱹᱥᱩᱭᱮᱫ ᱠᱚᱣᱟ᱾ ᱮᱸᱜᱟᱛᱮ ᱟᱞᱮᱭᱟᱜ ᱡᱚᱢ ᱫᱟᱠᱟ ᱫᱚᱠᱚ ᱪᱟᱵᱟ ᱠᱮᱫᱟ᱾ ᱪᱟᱵᱟᱭ ᱜᱮ ᱛᱟᱯᱮᱭᱟ, ᱟᱞᱮ ᱵᱟᱞᱮ ᱤᱠᱟᱹ ᱯᱮᱭᱟ, ᱠᱟᱨᱚᱱ ᱟᱯᱮ ᱥᱚᱢᱟᱡᱽ ᱯᱮ ᱜᱚᱡ ᱮᱫ ᱠᱟᱱᱟ᱾ ᱟᱯᱮ ᱠᱷᱟᱹᱛᱤᱨ ᱛᱮ ᱛᱤᱦᱤᱧ ᱱᱚᱣᱟ ᱟᱹᱫᱤᱵᱟᱹᱥᱤ ᱥᱚᱢᱟᱡᱽ ᱛᱟᱭᱚᱢ ᱟᱠᱟᱱᱟ᱾ ᱟᱯᱮ ᱠᱷᱟᱹᱛᱤᱨ ᱛᱮ ᱛᱤᱦᱤᱧ ᱱᱚᱣᱟ ᱥᱟᱱᱛᱟᱞᱤ ᱯᱟᱹᱨᱥᱤ 2003 22 ᱰᱤᱥᱮᱢᱵᱚᱨ ᱨᱮ ᱟᱸᱜᱚᱪ ᱟᱠᱟᱱ ᱨᱮᱦᱚᱸ, ᱡᱤᱣᱮᱫ ᱵᱚᱸᱜᱟ ᱯᱟᱹᱨᱥᱤ ᱡᱤᱛᱠᱟᱹᱨ ᱫᱤᱥᱚᱢ ᱜᱚᱢᱠᱮᱭᱟᱜ ᱟᱹᱭᱩᱨ ᱛᱮ ᱡᱷᱟᱲᱠᱷᱚᱸᱰ ᱨᱮᱭᱟᱜ ᱥᱟᱱᱛᱟᱞᱤ ᱨᱟᱡᱽ ᱵᱷᱟᱥᱟ ᱵᱟᱝ ᱦᱩᱭᱩᱜ ᱠᱟᱱᱟ᱾ ᱟᱯᱮ ᱮᱠ ᱱᱚᱢᱵᱚᱨ ᱵᱟᱭᱢᱟᱱ ᱱᱚᱢᱵᱚᱨ ᱣᱟᱱ ᱠᱟᱱᱟ ᱯᱮ᱾ ᱵᱟᱞᱮ ᱤᱠᱟᱹ ᱯᱮᱭᱟ, ᱠᱟᱨᱚᱱ ᱟᱯᱮ ᱠᱷᱟᱹᱛᱤᱨ ᱛᱮ ᱱᱚᱣᱟ ᱥᱚᱢᱟᱡᱽ ᱵᱟᱞᱮ ᱜᱚᱡ ᱦᱚᱪᱚᱣᱟᱜᱼᱟ᱾ ᱪᱮᱫ ᱯᱮ ᱢᱮᱱᱮᱫ ᱛᱟᱵᱚᱱᱟ? ᱜᱚᱡ ᱦᱚᱪᱚᱣᱟᱜᱼᱟ ᱵᱚᱱ ᱩᱱᱠᱩ ᱠᱷᱟᱹᱛᱤᱨ ᱛᱮ? ᱛᱤᱥ ᱦᱚᱸ ᱵᱟᱝᱜᱮ᱾ ᱟᱨ ᱡᱩᱫᱤ ᱵᱚᱱ ᱜᱚᱡ ᱦᱚᱪᱚᱣᱟᱜᱼᱟ, ᱩᱭᱦᱟᱹᱨ ᱯᱮ, ᱮᱱᱟᱱ ᱨᱮᱵᱚᱱ ᱢᱮᱱᱮᱫ ᱛᱟᱦᱮᱱᱟ, ᱜᱚᱡ ᱫᱚ ᱚᱠᱟ ᱞᱮᱠᱟᱱ ᱜᱚᱡ? ᱜᱚᱡ ᱫᱚ ᱟᱹᱰᱤ ᱯᱨᱚᱠᱟᱨ ᱛᱮᱵᱚᱱ ᱜᱩᱡᱩᱜᱼᱟ᱾ ᱟᱹᱰᱤ ᱜᱟᱱ ᱦᱚᱲ ᱫᱚ ᱫᱟᱠᱟ ᱡᱚᱡᱚᱢ ᱚᱠᱛᱮ ᱦᱚᱸᱠᱚ ᱜᱩᱡᱩᱜ ᱜᱮᱭᱟ᱾ ᱟᱹᱰᱤ ᱜᱟᱱ ᱦᱚᱲ ᱫᱚ ᱜᱟᱹᱰᱤ ᱛᱮᱠᱚ ᱴᱷᱚᱠᱚᱨ ᱜᱩᱡᱩᱜᱼᱟ᱾ ᱟᱹᱰᱤ ᱜᱟᱱ ᱦᱚᱲ ᱫᱚ ᱨᱩᱣᱟᱹ ᱦᱟᱹᱥᱩ ᱛᱮᱠᱚ ᱜᱩᱡᱩᱜᱼᱟ᱾ ᱟᱨ ᱟᱹᱰᱤ ᱜᱟᱱ ᱫᱚ ᱡᱟᱱᱟᱢ ᱛᱚᱨᱟ ᱦᱚᱸᱠᱚ ᱜᱩᱡᱩᱜᱼᱟ᱾ ᱱᱚᱣᱟ ᱜᱚᱡ ᱫᱚ ᱯᱨᱚᱵᱞᱮᱢ ᱫᱚ ᱵᱟᱝ ᱠᱟᱱᱟ᱾ ᱚᱱᱟ ᱫᱚᱢ ᱜᱚᱡ ᱮᱱᱟ, ᱪᱤᱞᱤ ᱧᱮᱞᱮᱫ ᱢᱮᱭᱟ, ᱦᱟᱱᱟ ᱯᱩᱨᱤ ᱨᱮᱢ ᱪᱮᱠᱟᱜ ᱠᱟᱱ ᱵᱟᱝ? ᱵᱟᱝ, ᱤᱠᱷᱟᱹᱱ ᱡᱤᱣᱮᱫ ᱛᱮ ᱜᱚᱡ ᱫᱚ ᱟᱹᱰᱤ ᱰᱮᱧᱡᱟᱨ ᱜᱮᱭᱟ᱾ ᱡᱤᱣᱮᱫ ᱛᱮ ᱜᱚᱡ ᱢᱟᱱᱮ ᱪᱮᱫ ᱞᱮᱠᱟ? ᱟᱢ ᱦᱚᱲ ᱞᱮᱠᱟ ᱫᱚᱢ ᱧᱮᱞᱚᱜ ᱜᱮᱭᱟ, ᱤᱠᱷᱟᱹᱱ ᱟᱢᱟᱜ ᱵᱷᱟᱥᱟ ᱨᱮᱭᱟᱜ ᱢᱟᱱᱚᱛ ᱵᱟᱹᱱᱩᱜ ᱛᱟᱢᱟ, ᱟᱢᱟᱜ ᱫᱷᱚᱨᱚᱢ ᱨᱮᱭᱟᱜ ᱢᱟᱱᱚᱛ ᱵᱟᱹᱱᱩᱜ ᱛᱟᱢᱟ, ᱟᱢᱟᱜ ᱡᱟᱹᱛᱤ ᱨᱮᱭᱟᱜ ᱢᱟᱱᱚᱛ ᱵᱟᱹᱱᱩᱜ ᱛᱟᱢᱟ, ᱟᱢᱟᱜ ᱚᱫᱷᱤᱠᱟᱨ ᱛᱟᱢ ᱨᱮᱡᱚᱜ ᱠᱟᱱᱟ᱾ ᱱᱚᱜᱼᱚ ᱱᱚᱣᱟ ᱜᱮ ᱠᱟᱱᱟ ᱡᱤᱣᱮᱫ ᱛᱮ ᱜᱚᱡ᱾ ᱟᱵᱚ ᱫᱚ ᱡᱤᱣᱮᱫ ᱛᱮᱵᱚᱱ ᱜᱚᱡ ᱟᱠᱟᱱᱟ᱾ ᱫᱮᱞᱟ ᱵᱚᱱ ᱮᱵᱷᱮᱱᱚᱜᱼᱟ᱾ ᱢᱟᱨᱴᱤᱱ ᱞᱩᱛᱷᱟᱨ ᱠᱤᱝ ᱡᱩᱱᱤᱭᱟᱨ, ᱡᱟᱦᱟᱸᱭ ᱫᱚ ᱟᱢᱮᱨᱤᱠᱟ ᱨᱮ ᱢᱮᱱᱟᱜ ᱠᱚ ᱦᱮᱸᱫᱮ ᱱᱤᱜᱽᱨᱳ ᱦᱚᱲ, ᱩᱱᱠᱩ ᱦᱮᱸᱫᱮ ᱱᱤᱜᱽᱨᱳ ᱦᱚᱲ ᱫᱚ ᱟᱢᱮᱨᱤᱠᱟ ᱨᱮ 300 ᱥᱟᱞ ᱜᱟᱱ ᱩᱱᱠᱩ ᱫᱚ ᱥᱮᱛᱟ ᱥᱩᱠᱨᱤ ᱞᱮᱠᱟ ᱠᱚ ᱥᱟᱥᱚᱱ ᱟᱠᱟᱫ ᱠᱚ ᱛᱟᱦᱮᱸᱫ᱾ ᱜᱟᱹᱰᱤ ᱨᱮᱦᱚᱸ ᱵᱟᱠᱚ ᱫᱮᱡ ᱦᱚᱪᱚ ᱟᱠᱚᱣᱟ, ᱥᱠᱩᱞ ᱵᱟᱠᱚ ᱥᱮᱱ ᱦᱚᱪᱚ ᱟᱠᱚᱣᱟ, ᱦᱟᱥᱯᱟᱛᱟᱞ ᱵᱟᱠᱚ ᱥᱮᱱ ᱦᱚᱪᱚ ᱟᱠᱚᱣᱟ, ᱵᱷᱳᱴ ᱦᱚᱸ ᱵᱟᱠᱚ ᱮᱢ ᱦᱚᱪᱚ ᱟᱠᱚᱣᱟ᱾ ᱚᱱᱮ ᱚᱱᱠᱟᱱ ᱥᱛᱷᱤᱛᱤ ᱨᱮᱠᱚ ᱡᱤᱣᱮᱫᱚᱜ ᱠᱟᱱ ᱛᱟᱦᱮᱱᱟ᱾ ᱤᱠᱷᱟᱹᱱ ᱩᱱᱠᱩ ᱛᱟᱞᱟ ᱠᱷᱚᱱ ᱢᱟᱨᱴᱤᱱ ᱞᱩᱛᱷᱟᱨ ᱠᱤᱝ ᱡᱩᱱᱤᱭᱟᱨ ᱫᱚ ᱫᱟᱹᱲ ᱠᱟᱛᱮ ᱮᱴᱟᱜ ᱫᱮᱥ ᱵᱤᱫᱮᱥ ᱨᱮᱭ ᱯᱟᱲᱦᱟᱣ ᱮᱱᱟ᱾ ᱟᱨ ᱯᱟᱲᱦᱟᱣ ᱠᱟᱛᱮ ᱟᱢᱮᱨᱤᱠᱟ ᱦᱮᱡ ᱠᱟᱛᱮ ᱟᱠᱚᱨᱮᱱ ᱦᱮᱸᱫᱮ ᱦᱚᱲ ᱠᱚᱭ ᱞᱟᱹᱭᱟᱫ ᱠᱚᱣᱟ, "ᱮ ᱦᱮᱸᱫᱮ ᱦᱚᱲ, ᱟᱯᱮ ᱦᱚᱸᱯᱮ ᱦᱚᱲ ᱠᱟᱱᱟ, ᱟᱵᱚ ᱟᱵᱚ ᱦᱚᱸᱵᱚ ᱦᱚᱲ ᱠᱟᱱᱟ ᱟᱨ ᱮᱥᱮᱞ ᱦᱟᱨᱛᱟ ᱦᱚᱸᱠᱚ ᱦᱚᱲ ᱠᱟᱱᱟ᱾ ᱩᱱᱠᱩᱣᱟᱜ ᱛᱤ ᱡᱩᱫᱤ ᱵᱚᱱ ᱜᱮᱫᱟ, ᱟᱨᱟᱜ ᱢᱟᱭᱟᱝ ᱜᱮ ᱩᱰᱩᱠᱚᱜᱼᱟ᱾ ᱟᱵᱚᱣᱟᱜ ᱦᱚᱸ ᱛᱤ ᱵᱚᱱ ᱜᱮᱫ ᱞᱮᱠᱷᱟᱡ ᱟᱨᱟᱜ ᱢᱟᱭᱟᱝ ᱜᱮ ᱩᱰᱩᱠᱚᱜᱼᱟ᱾" ᱟᱫᱚ ᱩᱱᱠᱩ ᱟᱯᱚᱥ ᱨᱮ ᱟᱠᱚ ᱛᱟᱞᱟᱨᱮ ᱧᱮᱞ ᱧᱮᱯᱮᱞᱚᱜ ᱠᱚ ᱮᱦᱚᱵ ᱠᱮᱫᱟ, "ᱟᱨᱮ ᱦᱚᱲ ᱠᱟᱱᱟ ᱵᱚᱱ᱾" ᱟᱠᱚ ᱵᱤᱪᱟᱹᱨ ᱠᱚ ᱞᱟᱜᱟᱣ ᱮᱱᱟ᱾ ᱟᱫᱚ ᱩᱱᱤ ᱱᱚᱣᱟ ᱜᱮᱭ ᱞᱟᱹᱭᱟᱫ ᱠᱚ ᱛᱟᱦᱮᱱᱟ ᱡᱮ, "ᱫᱮᱞᱟ ᱵᱚᱱ, ᱟᱯᱮ ᱞᱟᱹᱜᱤᱫ ᱢᱤᱫᱴᱮᱱ ᱤᱧ ᱠᱩᱠᱢᱩᱧ ᱧᱮᱞ ᱟᱠᱟᱫᱼᱟ᱾ ᱟᱨ ᱚᱱᱟ ᱠᱩᱠᱢᱩ ᱫᱚ ᱟᱢᱮᱨᱤᱠᱟ ᱨᱮᱭᱟᱜ ᱨᱟᱡᱽᱫᱷᱟᱱᱤ ᱣᱟᱥᱤᱝᱴᱚᱱ ᱨᱮᱧ ᱞᱟᱹᱭ ᱟᱯᱮᱭᱟ᱾ 28 ᱟᱜᱚᱥᱴ ᱦᱤᱞᱳᱜ ᱥᱟᱸᱜᱮ ᱱᱤᱜᱽᱨᱳ ᱠᱚ ᱡᱟᱣᱨᱟᱭᱮᱱᱟ ᱟᱨ ᱚᱸᱰᱮᱭ ᱞᱟᱹᱭᱟᱫ ᱠᱚᱣᱟ ᱜᱩᱡᱩᱜ ᱠᱷᱚᱡ ᱵᱟᱧᱪᱟᱜ ᱨᱮᱭᱟᱜ ᱠᱩᱠᱢᱩ᱾ ᱟᱨ ᱚᱱᱟ ᱜᱩᱡᱩᱜ ᱠᱷᱚᱡ ᱵᱟᱧᱪᱟᱜ ᱨᱮᱭᱟᱜ ᱠᱩᱠᱢᱩ ᱩᱱᱤᱭ ᱞᱟᱹᱭᱟᱫ ᱠᱚᱣᱟ ᱟᱵᱚᱣᱟᱜ ᱡᱚᱛᱚ ᱞᱮᱠᱟᱱᱟᱜ ᱚᱫᱷᱤᱠᱟᱨ ᱢᱮᱱᱟᱜᱼᱟ᱾ ᱩᱱᱠᱩ ᱥᱟᱸᱜᱮ ᱦᱮᱸᱫᱮ ᱦᱚᱲ ᱠᱚ ᱡᱩᱢᱤᱫ ᱮᱱᱟ᱾ ᱡᱩᱢᱤᱫ ᱮᱱᱛᱮ ᱚᱸᱰᱮᱱᱤᱡ ᱵᱟᱨᱟᱠ ᱳᱵᱟᱢᱟ ᱨᱟᱥᱴᱨᱚᱯᱚᱛᱤ ᱦᱚᱸᱭ ᱦᱩᱭ ᱩᱛᱟᱹᱨ ᱞᱮᱱᱟ, ᱵᱟᱝ? ᱟᱨ ᱱᱤᱛᱚᱜ ᱩᱱᱠᱩ ᱱᱤᱜᱽᱨᱳ ᱠᱚ ᱡᱟᱦᱟᱸ ᱨᱮᱜᱮ ᱵᱚᱞ ᱠᱷᱮᱞᱳᱰ ᱴᱟᱺᱰᱤ ᱠᱚ ᱦᱤᱡᱩᱜ, ᱟᱵᱚᱨᱮᱱ ᱠᱩᱲᱤ ᱠᱚᱲᱟ ᱠᱚ ᱠᱷᱩᱵ ᱩᱱᱠᱩ ᱧᱮᱞ ᱞᱟᱹᱜᱤᱫ ᱠᱚ ᱧᱤᱨ ᱵᱟᱲᱟᱭᱟ ᱥᱮ ᱵᱟᱝ? 1000 ᱴᱟᱠᱟ ᱴᱤᱠᱤᱴ ᱦᱩᱭᱩᱜ ᱨᱮᱦᱚᱸ ᱩᱱᱤ ᱧᱮᱞᱮ ᱜᱮᱭᱟ᱾ ᱛᱚ ᱛᱤᱱᱟᱹᱜ ᱫᱟᱢ ᱵᱟᱲᱦᱟᱣ ᱮᱱ ᱛᱟᱠᱚᱣᱟ᱾ ᱤᱧ ᱞᱟᱹᱭ ᱟᱯᱮ ᱠᱟᱱᱟ, ᱛᱤᱦᱤᱧ ᱟᱵᱚ ᱛᱟᱞᱟᱨᱮ ᱩᱱᱤ ᱢᱟᱨᱴᱤᱱ ᱞᱩᱛᱷᱟᱨ ᱠᱤᱝ ᱡᱩᱱᱤᱭᱟᱨ ᱞᱮᱠᱟᱜᱮ ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱟᱵᱚ ᱦᱚᱸ ᱜᱩᱡᱩᱜ ᱠᱷᱚᱱ ᱵᱟᱧᱪᱟᱜ ᱨᱮᱭᱟᱜ ᱠᱩᱠᱢᱩᱭ ᱞᱟᱹᱭ ᱟᱵᱚᱱ ᱠᱟᱱᱟ᱾ ᱟᱨᱮ ᱞᱟᱹᱭ ᱩᱛᱟᱹᱨ ᱟᱠᱟᱣᱟᱫ ᱵᱚᱱᱟ ᱪᱮᱫ ᱠᱚᱵᱚᱱ ᱪᱮᱠᱟ ᱞᱮᱠᱷᱟᱱ ᱫᱚ ᱟᱵᱚ ᱵᱚᱱ ᱵᱟᱧᱪᱟᱜᱼᱟ᱾ ᱚᱱᱟᱛᱮ ᱟᱵᱚ ᱱᱤᱛᱚᱜ ᱫᱚ 2023 ᱥᱟᱹᱨᱤᱭᱟᱜ ᱟᱵᱚ ᱞᱟᱹᱜᱤᱫ ᱫᱚ ᱰᱩ ᱟᱨ ᱰᱟᱭ ᱞᱮᱠᱟᱱ ᱚᱠᱛᱮ ᱠᱟᱱᱟ᱾ ᱠᱟᱨᱳ ᱭᱟ ᱢᱟᱨᱳ, ᱢᱟᱱᱮ ᱵᱷᱟᱨᱚᱛ ᱫᱤᱥᱚᱢ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ᱾ ᱱᱚᱣᱟ ᱫᱤᱥᱚᱢ ᱤᱝᱨᱮᱡᱽ ᱠᱚᱣᱟᱜ ᱜᱚᱵᱚᱞ ᱠᱷᱚᱱ ᱟᱡᱟᱫ ᱞᱟᱹᱜᱤᱫ ᱢᱚᱦᱟᱛᱢᱟ ᱜᱟᱱᱫᱷᱤ, ᱡᱚᱣᱟᱦᱚᱨᱞᱟᱞ ᱱᱮᱦᱨᱩ, ᱟᱹᱰᱤ ᱜᱟᱱ ᱱᱮᱛᱟ ᱠᱚ ᱵᱤᱫᱮᱥ ᱥᱮᱱ ᱠᱟᱛᱮ ᱪᱮᱫ ᱠᱚ ᱪᱮᱫ ᱞᱮᱫᱟ? ᱯᱷᱨᱤᱰᱚᱢ᱾ ᱯᱷᱨᱤᱰᱚᱢ ᱢᱟᱱᱮ ᱟᱡᱟᱫᱤ, ᱟᱨ ᱚᱱᱟ ᱟᱡᱟᱫᱤ ᱨᱮᱭᱟᱜ ᱱᱟᱨᱟ ᱡᱚᱱ ᱡᱚᱱ ᱛᱟᱠ ᱥᱮᱴᱮᱨᱮᱱᱟ᱾ ᱱᱚᱣᱟ 1947 ᱨᱮ ᱱᱚᱣᱟ ᱵᱷᱟᱨᱚᱛ ᱫᱤᱥᱚᱢ ᱠᱷᱚᱱ 15 ᱟᱜᱚᱥᱴ ᱦᱤᱞᱳᱜ ᱩᱱᱠᱩ ᱤᱝᱨᱮᱡᱽ ᱦᱚᱸᱠᱚ ᱞᱟᱜᱟ ᱧᱤᱨ ᱠᱮᱫ ᱠᱚᱣᱟ, ᱦᱮᱸ ᱥᱮ ᱵᱟᱝ? ᱟᱵᱚᱨᱮᱱ ᱥᱤᱫᱩ ᱢᱩᱨᱢᱩ, ᱛᱤᱞᱠᱟᱹ ᱢᱩᱨᱢᱩ ᱟᱨ ᱵᱤᱨᱥᱟ ᱢᱩᱱᱰᱟ ᱛᱟᱠᱚ ᱦᱚᱸ ᱟᱵᱚ ᱪᱮᱛᱟᱱ ᱨᱮ ᱱᱟᱦᱟᱪᱟᱨ ᱠᱚᱪᱞᱚᱱ ᱪᱟᱞᱟᱜ ᱠᱟᱱ ᱛᱟᱦᱮᱱ ᱠᱟᱨᱚᱱ ᱛᱮ ᱟᱣᱟᱡᱽ ᱠᱚ ᱨᱟᱠᱟᱵ ᱞᱮᱫᱼᱟ᱾ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱡᱟᱹᱛᱤ ᱞᱟᱹᱜᱤᱫ ᱟᱠᱚᱣᱟᱜ ᱡᱤᱣᱤ ᱠᱚ ᱟᱞᱟᱭ ᱠᱮᱫᱟ᱾ ᱟᱨ ᱚᱱᱟ ᱡᱤᱣᱤ ᱟᱞᱟᱭ, ᱢᱟᱱᱮ ᱥᱤᱫᱩ ᱢᱩᱨᱢᱩ ᱫᱚ 1855 ᱨᱮ ᱡᱟᱦᱟᱸ ᱦᱩᱞ ᱮ ᱮᱦᱚᱵ ᱠᱮᱫᱟ, ᱚᱱᱟ ᱦᱩᱞ ᱛᱮ ᱥᱟᱱᱛᱟᱞ ᱯᱟᱨᱜᱟᱱᱟ ᱫᱤᱥᱚᱢ ᱜᱚᱴᱷᱚᱱ ᱮᱱᱟ᱾ ᱤᱠᱷᱟᱹᱱ ᱚᱱᱟ ᱥᱟᱱᱛᱟᱞ ᱯᱟᱨᱜᱟᱱᱟ ᱫᱤᱥᱚᱢ ᱟᱵᱚᱨᱮᱱ ᱥᱤᱫᱩ ᱢᱩᱨᱢᱩᱣᱟᱜ ᱢᱟᱭᱟᱝ ᱛᱮ ᱚᱞ ᱟᱠᱟᱱ ᱫᱤᱥᱚᱢ ᱠᱟᱱᱟ᱾ ᱚᱱᱟ ᱫᱤᱥᱚᱢ ᱦᱚᱸ ᱦᱮᱢᱚᱱᱛ ᱥᱚᱨᱮᱱ ᱫᱚᱭ ᱟᱹᱠᱷᱨᱤᱧ ᱠᱮᱫᱼᱟ᱾ ᱪᱟᱞᱟᱣᱮᱱ ᱛᱤᱱᱟᱹᱜ ᱛᱟᱹᱨᱤᱠᱷ ᱨᱮᱪᱚ ᱵᱷᱟᱨᱚᱛ ᱨᱮᱱ ᱯᱨᱚᱫᱷᱟᱱ ᱢᱚᱱᱛᱨᱤ ᱫᱮᱣᱜᱷᱚᱨ ᱨᱮ ᱡᱟᱦᱟᱸ ᱱᱟᱣᱟ ᱮᱭᱟᱨᱯᱳᱨᱴ ᱠᱚ ᱵᱮᱱᱟᱣ ᱠᱮᱫᱟ, ᱚᱱᱟ ᱮᱭᱟᱨᱯᱳᱨᱴ ᱩᱫᱽᱵᱳᱫᱚᱱ ᱞᱟᱹᱜᱤᱫ ᱮ ᱦᱮᱡ ᱞᱮᱱᱟ᱾ ᱟᱫᱚ ᱦᱤᱡᱩᱜ ᱢᱟᱲᱟᱝ ᱦᱤᱞᱳᱜ ᱡᱷᱟᱲᱠᱷᱚᱸᱰ ᱨᱮᱭᱟᱜ ᱯᱮᱯᱟᱨ ᱨᱮ ᱪᱮᱫ ᱮ ᱚᱞ ᱠᱮᱫᱟ ᱵᱟᱲᱟᱭᱟᱯᱮ? ᱱᱚᱣᱟᱭ ᱚᱞ ᱠᱮᱫᱟ ᱡᱮ बिरसा मुंडा का धरती पर भारत का प्रधानमंत्री का हार्दिक बधाई, हार्दिक स्वागत है। ᱥᱟᱱᱛᱟᱞ ᱯᱟᱨᱜᱟᱱᱟ ᱫᱤᱥᱚᱢ ᱫᱚ ᱥᱤᱫᱩ ᱢᱩᱨᱢᱩᱣᱟᱜ ᱫᱤᱥᱚᱢ ᱠᱟᱱᱟ, ᱵᱤᱨᱥᱟ ᱢᱩᱱᱰᱟᱣᱟᱜ ᱫᱤᱥᱚᱢ ᱫᱚ ᱵᱟᱝ ᱠᱟᱱᱟ᱾ ᱩᱱᱤᱭᱟᱜ ᱫᱤᱥᱚᱢ ᱫᱚ ᱪᱷᱳᱴᱟ ᱱᱟᱜᱽᱯᱩᱨ ᱫᱤᱥᱚᱢ᱾ ᱵᱟᱝ, ᱚᱱᱟ ᱟᱵᱚᱣᱟᱜ ᱟᱥᱞᱤ ᱤᱛᱤᱦᱟᱥ ᱦᱚᱸ ᱪᱟᱵᱟᱭ ᱞᱟᱹᱜᱤᱫ ᱱᱩᱭ ᱫᱚ ᱠᱩᱲ ᱯᱟᱲᱮ ᱞᱟᱜᱟᱣ ᱟᱠᱟᱱᱟ᱾ ᱚᱱᱟᱛᱮ ᱱᱩᱠᱤᱱ ᱧᱮᱞ ᱩᱨᱩᱢ ᱠᱤᱱ ᱛᱮ ᱦᱩᱭᱩᱜᱼᱟ᱾ ᱟᱨ ᱟᱵᱚᱨᱮᱱ ᱥᱟᱸᱜᱮ ᱟᱹᱫᱤᱵᱟᱹᱥᱤ ᱜᱮᱠᱚ ᱤᱥᱟᱹᱭ ᱟᱠᱟᱱ, ᱱᱩᱠᱩ ᱦᱚᱸ ᱧᱮᱞ ᱩᱨᱩᱢ ᱠᱚᱛᱮ ᱦᱩᱭᱩᱜᱼᱟ᱾ ᱟᱯᱮ ᱡᱩᱫᱤ ᱥᱟᱹᱨᱤ ᱜᱮᱯᱮ ᱟᱹᱫᱤᱵᱟᱹᱥᱤ ᱠᱟᱱᱟ, ᱮᱸᱰᱮᱠᱷᱟᱱ ᱦᱤᱡᱩᱜ ᱯᱮ, ᱟᱨ ᱵᱟᱝᱠᱷᱟᱡ ᱪᱟᱞᱟᱣ ᱩᱛᱟᱹᱨᱚᱜ ᱯᱮ, ᱰᱤᱥᱴᱟᱵ ᱟᱞᱚᱯᱮ ᱞᱟᱜᱟᱣᱟ᱾ ᱟᱯᱮ ᱥᱟᱞᱟᱜ ᱟᱞᱮᱭᱟᱜ ᱠᱳᱭ ᱠᱟᱹᱡᱤᱭᱟᱹ ᱠᱟᱹᱯᱷᱟᱹᱨᱤᱭᱟᱹ ᱵᱟᱹᱱᱩᱜᱼᱟ, ᱥᱮ ᱪᱮᱫ? ᱟᱯᱮ ᱫᱚ ᱱᱟᱛᱮ ᱯᱮ ᱞᱟᱹᱭᱚᱜᱼᱟ ᱟᱹᱫᱤᱵᱟᱹᱥᱤ, ᱱᱚᱰᱮᱱᱟᱜ ᱡᱩᱲᱩ ᱦᱚᱸᱯᱮ ᱯᱚᱦᱟᱜᱟ, ᱦᱟᱱᱛᱮ ᱢᱤᱥᱚᱱᱟᱨᱤ ᱣᱟᱞᱟ ᱡᱩᱲᱩ ᱦᱚᱸᱯᱮ ᱯᱚᱦᱟᱜᱟ᱾ ᱵᱟᱝ ᱦᱩᱭ ᱫᱟᱲᱮᱭᱟᱜᱼᱟ ᱱᱚᱣᱟ ᱫᱚ᱾ ᱦᱟᱛᱟᱣ ᱠᱷᱟᱡ ᱦᱟᱱᱛᱮᱱᱟᱜ ᱦᱟᱛᱟᱣ ᱯᱮ, ᱵᱟᱝᱠᱷᱟᱡ ᱱᱚᱛᱮᱱᱟᱜ ᱦᱟᱛᱟᱣ ᱯᱮ᱾ ᱦᱤᱡᱩᱜ ᱯᱮ, ᱵᱟᱝᱠᱷᱟᱱ ᱞᱮ ᱞᱟᱜᱟ ᱯᱮᱭᱟ᱾ ᱞᱟᱜᱟ ᱠᱚᱛᱮ ᱜᱮ ᱦᱩᱭᱩᱜ ᱛᱟᱵᱚᱱᱟ, ᱠᱟᱨᱚᱱ ᱟᱵᱚᱣᱟᱜ ᱥᱚᱢᱟᱡᱽ ᱟᱨ ᱟᱵᱚᱣᱟᱜ ᱡᱟᱹᱛᱤ ᱵᱟᱧᱪᱟᱣ ᱞᱟᱹᱜᱤᱫ ᱱᱚᱣᱟ ᱠᱟᱹᱢᱤ ᱯᱩᱨᱟᱹᱣ ᱛᱮ ᱦᱩᱭᱩᱜ ᱛᱟᱵᱚᱱᱟ᱾ ᱟᱫᱚ ᱱᱚᱣᱟ ᱞᱟᱹᱜᱤᱫ ᱟᱵᱚ ᱥᱮᱸᱜᱮᱞ ᱫᱚ ᱡᱮᱦᱮᱛᱩ ᱵᱚᱱ ᱢᱮᱱᱮᱜᱼᱟ, ᱱᱚᱣᱟ ᱢᱤᱥᱚᱱ ᱡᱩᱫᱤ ᱵᱚᱱ ᱥᱟᱠᱥᱮᱥ ᱠᱷᱟᱡ ᱟᱨ ᱵᱚᱱ ᱯᱩᱨᱟᱹᱣ ᱠᱷᱟᱱ ᱫᱚ ᱪᱮᱫ ᱪᱮᱠᱟ ᱦᱩᱭᱩᱜ ᱛᱟᱵᱚᱱᱟ? ᱟᱵᱚ ᱯᱨᱚᱛᱮᱠ ᱵᱞᱚᱠ ᱨᱮ 1000 ᱥᱮᱸᱜᱮᱞ ᱥᱮᱱᱟ ᱫᱚ ᱚᱞ ᱠᱟᱛᱮ ᱵᱮᱱᱟᱣ ᱠᱚ ᱦᱩᱭᱩᱜᱼᱟ᱾ ᱟᱨ ᱱᱚᱣᱟ ᱟᱵᱚᱣᱟᱜ ᱠᱟᱹᱢᱤ ᱞᱟᱜᱟᱛᱟᱨ ᱪᱟᱞᱟᱜ ᱞᱟᱹᱜᱤᱫ ᱯᱨᱚᱛᱮᱠ ᱪᱟᱸᱫᱚ, ᱯᱨᱚᱛᱮᱠ ᱵᱞᱚᱠ ᱠᱷᱚᱱ ᱟᱵᱚᱣᱟᱜ ᱥᱮᱸᱜᱮᱞ ᱯᱷᱟᱱᱰ ᱨᱮ 1000 ᱴᱟᱠᱟ ᱡᱟᱣᱨᱟᱭ ᱜᱮ ᱦᱩᱭᱩᱜᱼᱟ᱾ ᱱᱚᱣᱟ ᱫᱚ ᱟᱸᱴ ᱠᱟᱹᱢᱤ ᱵᱟᱝ ᱠᱟᱱᱟ, ᱠᱟᱹᱢᱤ ᱫᱟᱲᱮᱭᱟᱜᱼᱟ ᱵᱚᱱ᱾ ᱪᱮᱫ ᱞᱮᱠᱟᱨᱮ? ᱡᱩᱫᱤ 100 ᱦᱚᱲ 10-10 ᱴᱟᱠᱟ ᱵᱚᱱ ᱮᱢᱚᱜᱼᱟ, 1000 ᱴᱟᱠᱟ ᱢᱟ ᱦᱩᱭᱩᱜ, ᱵᱟᱝ ᱦᱩᱭᱩᱜᱼᱟ? ᱟᱞᱜᱟᱛᱮ ᱦᱩᱭᱩᱜᱼᱟ᱾ ᱟᱵᱚ ᱴᱷᱮᱱ ᱴᱟᱠᱟ ᱯᱩᱭᱥᱟᱹ ᱡᱚᱛᱚᱣᱟᱜ ᱢᱮᱱᱟᱜᱼᱟ, ᱤᱠᱷᱟᱹᱱ ᱥᱚᱢᱟᱡᱽ ᱞᱟᱹᱜᱤᱫ ᱫᱩᱞᱟᱹᱲ ᱵᱟᱝ ᱥᱟᱨᱥᱟᱣ ᱟᱠᱟᱱ ᱛᱮ ᱱᱩᱱᱟᱹᱜ ᱱᱚᱣᱟ ᱵᱟᱵᱚᱱ ᱠᱟᱹᱢᱤ ᱫᱟᱲᱮᱭᱟᱜ ᱠᱟᱱᱟ᱾ ᱟᱫᱚ ᱩᱭᱦᱟᱹᱨ ᱯᱮ, ᱫᱩᱞᱟᱹᱲ ᱨᱮᱭᱟᱜ ᱠᱟᱛᱷᱟ ᱛᱷᱚᱲᱟᱧ ᱞᱟᱹᱭ ᱟᱯᱮᱭᱟ ᱟᱨ ᱤᱧᱟᱹᱜ ᱠᱟᱛᱷᱟᱧ ᱢᱩᱪᱟᱹᱫᱟ᱾ ᱩᱭᱦᱟᱹᱨ ᱯᱮ, ᱢᱤᱫᱴᱮᱱ ᱟᱵᱚᱣᱟᱜ ᱜᱷᱟᱨᱚᱸᱡᱽ ᱢᱮᱱᱟᱜᱼᱟ᱾ ᱚᱱᱟ ᱜᱷᱟᱨᱚᱸᱡᱽ ᱨᱮᱫᱚ ᱢᱤᱫ ᱜᱚᱜᱚ ᱟᱨ ᱢᱤᱫ ᱵᱟᱵᱟ ᱠᱤᱱ ᱛᱟᱦᱮᱱᱟ᱾ ᱩᱱᱠᱤᱱ ᱫᱚᱵᱚᱱ ᱢᱮᱛᱟᱣ ᱠᱤᱱᱟ ᱪᱤᱞᱤ? ᱡᱩᱨᱤ ᱟᱨ ᱯᱟᱹᱨᱤ᱾ ᱵᱟᱝ? ᱩᱱᱠᱤᱱ ᱡᱩᱨᱤ ᱯᱟᱹᱨᱤ ᱡᱩᱫᱤ ᱟᱹᱠᱤᱱ ᱛᱟᱞᱟ ᱨᱮᱵᱚᱱ ᱚᱨ ᱪᱷᱟᱯᱟᱰᱟᱣ ᱠᱤᱱᱟ, ᱪᱷᱟᱰᱟᱜ ᱟᱹᱠᱤᱱ? ᱵᱟᱭ ᱪᱷᱟᱰᱟᱜᱼᱟ᱾ ᱢᱮᱱᱟ, "ᱤᱧ ᱩᱱᱤᱧ ᱠᱩᱥᱤ ᱠᱟᱣᱫᱮᱭᱟ", ᱱᱟᱹᱭ ᱦᱚᱸᱭ ᱢᱮᱱᱟ, "ᱤᱧ ᱩᱱᱤᱧ ᱠᱩᱥᱤ ᱠᱟᱣᱫᱮᱭᱟ", ᱟᱢ ᱫᱚ ᱚᱠᱚᱭ ᱛᱟᱞᱟᱨᱮᱢ ᱦᱤᱡᱩᱜ ᱠᱟᱱᱟ? ᱪᱮᱫ ᱢᱮᱱᱟᱜᱼᱟ ᱚᱸᱰᱮ? ᱫᱩᱞᱟᱹᱲ ᱢᱮᱱᱟᱜᱼᱟ᱾ ᱵᱟᱝ? ᱚᱱᱟ ᱫᱚ ᱥᱚᱝᱥᱟᱨᱤᱠ ᱫᱩᱞᱟᱹᱲ ᱦᱩᱭᱮᱱᱟ᱾ ᱤᱠᱷᱟᱹᱱ ᱚᱱᱟ ᱫᱩᱞᱟᱹᱲ ᱜᱮ ᱟᱵᱚ ᱡᱟᱹᱛᱤ ᱫᱩᱞᱟᱹᱲ ᱨᱮ ᱵᱚᱫᱚᱞ ᱦᱩᱭᱩᱜᱼᱟ᱾ ᱡᱟᱹᱛᱤ ᱫᱩᱞᱟᱹᱲ ᱨᱮ ᱵᱚᱫᱚᱞ ᱦᱩᱭᱩᱜᱼᱟ᱾ ᱩᱭᱦᱟᱹᱨ ᱢᱮ, ᱩᱱᱤ ᱟᱢᱨᱮᱱ ᱜᱚᱜᱚ ᱦᱚᱲ ᱞᱮᱠᱟᱜᱮ, ᱟᱢᱨᱮᱱ ᱮᱨᱟ ᱞᱮᱠᱟᱜᱮ, ᱟᱢᱟᱜ ᱥᱚᱢᱟᱡᱽ ᱫᱚ ᱚᱱᱟ ᱠᱷᱚᱱ ᱟᱨᱦᱚᱸᱭ ᱢᱟᱨᱟᱝ ᱜᱮᱭᱟ᱾ ᱠᱟᱨᱚᱱ ᱞᱟᱡ ᱨᱮ ᱡᱩᱫᱤ ᱫᱟᱠᱟ ᱵᱚᱞᱚᱜ ᱠᱷᱟᱱ ᱫᱚ ᱢᱚᱪᱟ ᱨᱮ ᱢᱟᱲᱟᱝ ᱵᱷᱚᱨᱟᱣ ᱦᱩᱭᱩᱜᱼᱟ ᱛᱚ, ᱵᱟᱝ? ᱡᱩᱫᱤ ᱢᱚᱪᱟ ᱨᱮ ᱵᱟᱢ ᱵᱷᱚᱨᱟᱣᱟ, ᱞᱟᱡ ᱚᱠᱟ ᱠᱷᱚᱱᱮ ᱧᱟᱢᱟ? ᱨᱚᱦᱚᱲ ᱜᱩᱡᱩᱜᱼᱟᱭ ᱱᱚᱣᱟ ᱞᱟᱡ᱾ ᱟᱨ ᱟᱵᱚᱣᱟᱜ ᱟᱹᱫᱤᱵᱟᱹᱥᱤ ᱥᱚᱢᱟᱡᱽ ᱫᱚ ᱥᱟᱹᱨᱤᱜᱮ ᱟᱵᱚ ᱞᱟᱹᱜᱤᱫ ᱢᱚᱪᱟ ᱠᱟᱱᱟᱭ᱾ ᱱᱩᱭ ᱥᱚᱢᱟᱡᱽ ᱡᱩᱫᱤ ᱡᱚᱢ ᱵᱟᱭ ᱧᱟᱢᱟ, ᱟᱢ ᱟᱨ ᱤᱧ ᱡᱚᱢ ᱧᱟᱢ ᱠᱟᱛᱮ ᱫᱚ ᱪᱮᱫ ᱦᱩᱭᱩᱜᱼᱟ? ᱜᱩᱡᱩᱜ ᱜᱮᱭᱟᱞᱟᱝ᱾ ᱚᱱᱟᱛᱮ ᱱᱚᱣᱟ ᱫᱩᱞᱟᱹᱲ, ᱡᱩᱫᱤ ᱠᱩᱲᱤ ᱠᱚᱲᱟ ᱵᱟᱨᱭᱟ ᱠᱤᱱ ᱫᱩᱞᱟᱹᱲᱚᱜᱼᱟ, ᱟᱨ ᱩᱱᱤ ᱠᱩᱲᱤ ᱱᱚᱣᱟ ᱜᱟᱸᱜᱟ ᱠᱟᱱᱟ, ᱩᱭᱦᱟᱹᱨ ᱠᱟᱜ ᱯᱮ, ᱱᱚᱣᱟ ᱦᱟᱱᱟ ᱥᱟ ᱠᱷᱚᱡ ᱮ ᱯᱷᱳᱱ ᱟᱫᱮᱭᱟ, ᱠᱚᱲᱟ ᱱᱟᱣᱟ ᱥᱟ ᱨᱮ ᱢᱮᱱᱟᱭᱟ, "ᱫᱮᱞᱟ ᱦᱤᱡᱩᱜ ᱢᱮ, ᱱᱚᱰᱮ ᱞᱟᱝ ᱧᱟᱯᱟᱢᱚᱜᱼᱟ᱾" ᱡᱟᱦᱟᱸ ᱛᱤᱱᱟᱹᱜ ᱩᱱᱩᱢ ᱯᱩᱨᱩᱥ ᱜᱟᱸᱜᱟ ᱠᱟᱱ, ᱯᱟᱭᱨᱟ ᱯᱟᱨᱚᱢ ᱠᱟᱛᱮ ᱨᱮᱦᱚᱸ ᱦᱤᱡᱩᱜᱼᱟ᱾ ᱦᱤᱡᱩᱜᱼᱟᱭ ᱥᱮ ᱵᱟᱭ ᱦᱤᱡᱩᱜᱼᱟ? ᱪᱮᱫᱟᱜ ᱦᱤᱡᱩᱜᱼᱟ? ᱠᱟᱨᱚᱱ ᱩᱱᱤ ᱴᱷᱮᱱ ᱫᱩᱞᱟᱹᱲ ᱢᱮᱱᱟᱜᱼᱟ᱾ ᱚᱱᱟ ᱜᱩᱡᱩᱜ ᱦᱚᱸ ᱵᱟᱭ ᱵᱚᱛᱚᱨᱚᱜᱼᱟ᱾ ᱱᱚᱜᱼᱚ ᱱᱚᱣᱟ ᱫᱩᱞᱟᱹᱲ ᱜᱮ ᱟᱵᱚ ᱱᱤᱛᱚᱜ ᱥᱚᱢᱟᱡᱽ ᱞᱟᱹᱜᱤᱫ ᱚᱱᱛᱚᱨ ᱵᱷᱤᱛᱨᱤ ᱠᱷᱚᱱ ᱩᱰᱩᱠ ᱠᱟᱛᱮ ᱵᱚᱫᱚᱞ ᱦᱩᱭᱩᱜᱼᱟ᱾ ᱟᱨ ᱱᱤᱛᱚᱜ ᱫᱚ ᱥᱳᱥᱟᱞ ᱢᱤᱰᱤᱭᱟ ᱡᱩᱜᱽ ᱠᱟᱱᱟ᱾ ᱦᱳᱣᱟᱴᱥᱮᱯ, ᱯᱷᱮᱥᱵᱩᱠ, ᱡᱚᱛᱚ ᱢᱟᱫᱽᱫᱷᱚᱢ ᱛᱮ ᱟᱵᱚᱣᱟᱜ ᱢᱮᱥᱮᱡᱽ ᱯᱟᱥᱱᱟᱣ ᱛᱮ ᱦᱩᱭᱩᱜᱼᱟ᱾ ᱟᱫᱚ ᱱᱚᱝᱠᱟ ᱡᱩᱫᱤ ᱵᱚᱱ ᱩᱭᱦᱟᱹᱨ ᱞᱮᱠᱷᱟᱱ, ᱩᱭᱦᱟᱹᱨ ᱯᱮ, ᱟᱢᱟᱜ ᱚᱲᱟᱜ ᱨᱮ ᱢᱤᱫᱴᱮᱱ ᱜᱤᱫᱽᱨᱟᱹ ᱢᱮᱱᱟᱭᱟ, ᱩᱱᱤ ᱜᱤᱫᱽᱨᱟᱹ ᱞᱟᱹᱜᱤᱫ ᱡᱮᱞᱮᱠᱟ ᱵᱟᱡᱟᱨ ᱠᱷᱚᱱ ᱞᱟᱹᱰᱩ ᱠᱚᱢ ᱟᱹᱜᱩᱭᱟ, ᱯᱟᱭᱥᱟ ᱵᱟᱝ ᱛᱟᱦᱮᱱ ᱨᱮᱦᱚᱸ ᱵᱟᱹᱠᱤ ᱠᱟᱛᱮ ᱨᱮᱦᱚᱸᱢ ᱟᱹᱜᱩᱭᱟ, ᱵᱟᱝ? ᱫᱩᱞᱟᱹᱲ ᱢᱮᱱᱟᱜ ᱛᱮᱜᱮ᱾ ᱱᱤᱛ ᱫᱚ ᱩᱭᱦᱟᱹᱨ ᱯᱮ, ᱢᱤᱫᱴᱮᱱ ᱜᱤᱫᱽᱨᱟᱹ ᱢᱮᱱᱟᱭ ᱠᱷᱟᱱ ᱤᱧ ᱨᱮᱱ ᱫᱚᱠᱤᱱ ᱵᱟᱨᱭᱟ ᱜᱤᱫᱽᱨᱟᱹ᱾ ᱟᱨ ᱢᱤᱫᱴᱮᱱ ᱜᱤᱫᱽᱨᱟᱹ ᱫᱚᱭ ᱚᱠᱚᱭ ᱠᱟᱱᱟ? ᱤᱧ ᱨᱮᱱ ᱥᱚᱢᱟᱡᱽ ᱠᱟᱱᱟᱭ᱾ ᱛᱚᱵᱮ ᱮᱱᱟᱝ ᱜᱮ ᱱᱚᱣᱟ ᱥᱚᱢᱟᱡᱽ ᱟᱵᱚ ᱵᱚᱱ ᱵᱟᱧᱪᱟᱣ ᱫᱟᱲᱮᱭᱟᱜᱼᱟ᱾ ᱱᱤᱱᱟᱹᱜ ᱠᱟᱛᱷᱟ ᱢᱮᱱ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱫᱚᱦᱲᱟ ᱛᱮ ᱡᱚᱛᱚ ᱠᱚ ᱡᱚᱦᱟᱨ᱾